ᱠᱚ ᱦᱟᱛᱟᱣ ᱨᱮᱱᱟᱜ ᱱᱚᱣᱟ ᱦᱮᱡ ᱟᱠᱟᱱ ᱛᱟᱵᱚᱣᱟ ᱯᱨᱚᱥᱛᱟᱵ, ᱟᱨ ᱱᱚᱣᱟ ᱟᱯᱮ ᱠᱚ ᱥᱟᱢᱟᱝ ᱨᱤᱧ ᱥᱚᱫᱚᱨᱮᱜᱼᱟ᱾ ᱱᱚᱣᱟ ᱡᱩᱫᱤ ᱵᱚᱱ ᱦᱟᱛᱟᱣᱟ, ᱮᱱᱠᱷᱟᱱ ᱦᱟᱛᱟᱣ ᱟᱵᱚᱱ, ᱟᱨ ᱚᱠᱟ ᱠᱚ ᱡᱩᱫᱤ ᱚᱸᱰᱮ ᱢᱮᱥᱟ ᱦᱩᱭᱩᱜᱼᱟ, ᱵᱟᱠᱷᱟᱱ ᱮᱨᱮᱲ ᱟᱠᱟᱱ ᱠᱷᱟᱱ ᱵᱚᱱ ᱢᱮᱥᱟᱭᱟ, ᱟᱨ ᱡᱩᱫᱤ ᱚᱠᱟ ᱠᱚ ᱵᱟᱝ ᱜᱟᱱᱚᱜ ᱞᱮᱠᱟᱱᱟᱜ ᱠᱟᱱ ᱠᱷᱟᱱ, ᱚᱱᱟ ᱦᱚᱸᱵᱚᱱ, ᱚᱱᱟ ᱠᱷᱚᱱ ᱫᱚᱵᱚᱱ ᱚᱪᱚᱜ ᱫᱟᱲᱮᱭᱟᱜᱼᱟ᱾ ᱟᱫᱚ ᱱᱚᱣᱟ ᱟᱯᱮ ᱠᱚ ᱥᱟᱢᱟᱝ ᱨᱤᱧ ᱥᱚᱫᱚᱨᱮᱜᱼᱟ᱾ 1 number resolution, resolved that Santali language should be recognized as minority linguistic status and second official language in Odisha. 1 number resolution ᱛᱟᱵᱚᱱ ᱦᱩᱭᱱᱟ, ᱢᱟᱭᱱᱚᱨᱤᱴᱤ ᱞᱮᱝᱜᱩᱭᱮᱡᱽ ᱮᱢᱟ ᱞᱮᱯᱮ ᱟᱨ ᱫᱚᱥᱟᱨ ᱨᱟᱡᱽ ᱵᱷᱟᱥᱟ ᱨᱮᱱᱟᱜ ᱢᱟᱱᱱᱚᱛᱟ ᱮᱢᱟ ᱞᱮᱯᱮ᱾ 2 ᱱᱚᱢᱵᱚᱨ, ᱵᱟᱨᱟᱜ ᱨᱮ, Sahitya Academy should be set up in Odisha and award should be given to writers in the name of Pandit Raghunath Murmu, Koyal Panchanan Mardi and Shyam Sundar Hembrom. 3, education in Santali from primary to higher secondary level should be introduced and teachers should be appointed in Odisha. 4, MLA Santali teachers should be regularized as Sahitya Siksha Sahayak Pattan. MLA teachers ᱠᱚᱫᱚ ᱱᱤᱛ ᱦᱚᱸ ᱵᱟᱠᱚ ᱨᱮᱜᱩᱞᱟᱨᱮᱫ ᱠᱚ ᱛᱟᱵᱚᱱᱟ᱾ ᱩᱱᱠᱩ ᱫᱚ 10 ᱥᱮᱨᱢᱟ ᱠᱷᱚᱱ ᱵᱟᱹᱲᱛᱤ ᱠᱚ ᱪᱟᱹᱠᱨᱤ ᱠᱮᱫ ᱨᱮᱦᱚᱸ, ᱩᱱᱠᱩ ᱫᱚ ᱨᱮᱜᱩᱞᱟᱨ ᱯᱟᱨᱢᱟᱱᱮᱱᱴ ᱫᱚ ᱵᱟᱠᱚ ᱯᱟᱨᱢᱟᱱᱮᱱᱴ ᱠᱚᱣᱟ᱾ ᱚᱱᱟ ᱤᱫᱤ ᱛᱮ ᱩᱱᱠᱩᱣᱟᱜ ᱦᱚᱸ ᱢᱤᱫᱴᱟᱝ ᱱᱚᱰᱮ ᱵᱚᱱ ᱫᱚᱦᱚ ᱟᱠᱟᱫ ᱛᱟᱠᱚᱣᱟ᱾ Honours and elective course in Santali should be introduced in all colleges under Maharaja Sri Ramchandra Bhanja Deo University, Fakir Mohan University and DD Autonomous College, Keonjhar. ᱱᱚᱣᱟ ᱠᱚᱞᱮᱡᱽ ᱠᱚᱨᱮ ᱟᱵᱚᱣᱟᱜ ᱚᱱᱟᱨᱥ ᱟᱨ ᱤᱞᱮᱠᱴᱤᱵᱷ ᱥᱟᱵᱡᱮᱠᱴ, ᱚᱱᱟ ᱠᱚ ᱫᱚᱦᱚᱭ ᱢᱟ, ᱚᱱᱟ ᱨᱮᱱᱟᱜ ᱰᱤᱢᱟᱱᱰ ᱵᱚ ᱫᱚᱦᱚ ᱟᱠᱟᱫᱟ, ᱚᱱᱟ ᱠᱚ ᱨᱤᱡᱚᱞᱩᱥᱚᱱ ᱨᱮᱵᱚ ᱫᱚᱦᱚ ᱟᱠᱟᱫᱟ᱾ Lecturers in Santali languages in all colleges under Maharaja Sri Ramchandra Bhanja Deo University, Fakir Mohan University and DD Autonomous College, Keonjhar should be appointed. 7, distance education in Santali language should be introduced in Maharaja Sri Ramchandra Bhanja Deo University. ᱥᱟᱺᱜᱤᱧ ᱠᱷᱚᱱ ᱡᱟᱦᱟᱸ ᱯᱟᱲᱦᱟᱜ ᱨᱮᱱᱟᱜ ᱥᱩᱡᱳᱜᱽ ᱟᱵᱚ ᱦᱚᱸᱵᱚᱱ ᱧᱟᱢ ᱢᱟ, ᱚᱱᱟ ᱨᱮᱱᱟᱜ ᱢᱤᱫᱴᱟᱝ ᱫᱟᱹᱵᱤ ᱢᱮᱱᱟᱜ ᱛᱟᱵᱚᱱᱟ᱾ National Education Policy should introduce Ol Chiki script instead of Devanagari. National education policy ᱩᱱᱤ ᱫᱮᱵᱽᱱᱟᱜᱚᱨᱤ ᱛᱮ ᱚᱞᱮᱜᱼᱟᱭ, ᱩᱱᱤ ᱟᱵᱚ ᱵᱚᱱ ᱢᱮᱱᱮᱜᱼᱟ ᱡᱮ ᱚᱱᱟ ᱫᱚ ᱵᱟᱝᱟ, ᱟᱞᱮ ᱚᱞ ᱪᱤᱠᱤ ᱪᱷᱟᱲᱟ ᱮᱴᱟᱜᱟᱜ ᱛᱮ ᱵᱟᱞᱮ ᱚᱞᱚᱜᱼᱟ᱾ SIL Mysore should recognize only Ol Chiki script in all means of communication. ᱡᱟᱦᱟᱸ ᱜᱮ ᱥᱤᱞ ᱢᱚᱭᱥᱩᱨ ᱨᱮ ᱡᱟᱦᱟᱸ ᱜᱮ ᱟᱵᱚᱣᱟᱜ ᱥᱟᱱᱛᱟᱲ ᱛᱮ ᱪᱟᱞᱟᱜᱼᱟ, ᱚᱸᱰᱮ ᱫᱚ ᱚᱞ ᱪᱤᱠᱤ ᱵᱷᱮᱜᱮᱫ ᱮᱴᱟᱜᱟᱜ ᱫᱚ ᱟᱞᱚ ᱦᱩᱭᱩᱜ ᱢᱟ, ᱚᱱᱟ ᱟᱵᱚᱣᱟᱜ ᱫᱟᱹᱵᱤ ᱢᱮᱱᱟᱜᱼᱟ᱾ 10 ᱱᱚᱢᱵᱚᱨ ᱨᱮᱫᱚ ᱦᱩᱭᱩᱜ ᱠᱟᱱᱟ, follow up should be made vigorously for office building and library hall for ISWA Odisha. ᱟᱭᱥᱣᱟ ᱳᱰᱤᱥᱟ ᱞᱟᱹᱜᱤᱫ ᱟᱹᱰᱤ ᱡᱳᱨᱥᱳᱨ ᱵᱚ ᱪᱷᱩᱴᱟᱹᱜᱼᱟ, ᱚᱸᱰᱮ ᱟᱵᱚᱣᱟᱜ ᱚᱯᱷᱤᱥ ᱵᱤᱞᱰᱤᱝ ᱟᱨ ᱞᱟᱭᱵᱨᱮᱨᱤ ᱦᱚᱞ ᱦᱩᱭᱩᱜ ᱢᱟ᱾ 10 ᱜᱚᱴᱟᱝ ᱟᱵᱚᱣᱟᱜ ᱨᱤᱡᱩᱞᱩᱥᱚᱱ ᱢᱮᱱᱟᱜᱼᱟ, ᱟᱯᱮ ᱠᱚ ᱥᱟᱢᱟᱝ ᱨᱤᱧ ᱥᱚᱫᱚᱨ ᱠᱮᱜᱼᱟ᱾ ᱢᱟ, ᱟᱨ ᱱᱚᱣᱟ ᱨᱮ ᱚᱠᱟ ᱠᱚᱵᱚᱱ ᱢᱮᱥᱟᱭᱟ ᱥᱮ ᱚᱠᱟ ᱠᱚᱵᱚᱱ ᱵᱟᱫ ᱠᱷᱟᱱ ᱟᱯᱮ ᱯᱮ ᱞᱟᱹᱭ ᱫᱟᱲᱮᱭᱟᱜᱼᱟ, ᱚᱱᱟ ᱵᱚᱱ ᱢᱮᱥᱟᱭᱟ, ᱵᱟᱠᱷᱟᱱ ᱵᱚᱱ ᱚᱰᱚᱠ ᱫᱟᱲᱮᱭᱟᱜᱼᱟ᱾ ᱥᱚᱨᱮᱱ, ᱮᱠᱡᱤᱠᱤᱭᱩᱴᱤᱵᱷ ᱠᱚᱢᱤᱴᱤ ᱢᱮᱢᱵᱟᱨ, ᱠᱤᱱᱫᱚᱨ ᱚᱧᱪᱚᱞ᱾ ᱢᱟᱱᱚᱛᱟᱱ ᱯᱟᱨᱥᱮᱛ ᱜᱚᱢᱠᱮ, ᱥᱚᱛᱨᱮᱛ ᱜᱚᱢᱠᱮ ᱟᱨ ᱱᱚᱰᱮ ᱦᱮᱡ ᱟᱠᱟᱱ ᱚᱱᱚᱞᱤᱭᱟᱹ ᱠᱚ, ᱥᱟᱱᱟᱢ ᱠᱚ ᱥᱟᱢᱟᱝ ᱨᱮ ᱛᱟᱦᱮᱸ ᱟᱠᱟᱱ ᱦᱩᱰᱤᱧ ᱢᱟᱨᱟᱝ ᱵᱚᱭᱦᱟ ᱠᱚ, ᱥᱟᱱᱟᱢ ᱠᱚᱴᱷᱮᱱ ᱜᱮ ᱤᱧᱟᱹᱜ ᱞᱟᱥᱟᱬᱦᱮᱫ ᱜᱚᱰ ᱡᱚᱦᱟᱨ᱾ ᱟᱨ ᱛᱮᱦᱮᱧᱟᱜ ᱚᱱᱟ ᱟᱜᱟᱢ ᱡᱟᱦᱟᱸ ᱨᱤᱡᱩᱞᱩᱥᱚᱱ ᱫᱚᱦᱚ ᱟᱠᱟᱫᱟ, ᱚᱱᱟ ᱨᱤᱡᱩᱞᱩᱥᱚᱱ ᱵᱟᱵᱚᱫ ᱛᱮ ᱚᱱᱟ ᱱᱟᱥᱮᱱᱟᱜ ᱞᱤᱧ ᱜᱟᱞᱢᱟᱨᱟᱣ ᱧᱚᱜᱟ᱾ ᱛᱚ, ᱯᱳᱭᱞᱳ ᱨᱮ ᱡᱟᱦᱟᱸ ᱫᱚᱦᱚᱭᱮᱱ ᱫᱚ, ᱩᱱᱤ ᱢᱟᱭᱱᱚᱨᱤᱴᱤ ᱞᱮᱝᱜᱩᱭᱮᱡᱽ ᱥᱟᱞᱟᱜ ᱛᱮ ᱥᱮᱠᱮᱱᱰ ᱨᱟᱡᱽ ᱵᱷᱟᱥᱟ, ᱟᱫᱚ ᱤᱧᱟᱹᱜ ᱢᱮᱱ ᱛᱤᱧ ᱫᱚ ᱚᱱᱟ ᱫᱚ ᱢᱤᱫᱴᱟᱝ ᱜᱮᱵᱚ ᱫᱚᱦᱚᱭᱟ᱾ ᱥᱮᱠᱮᱱᱰ ᱨᱟᱡᱽ ᱵᱷᱟᱥᱟ ᱫᱚ ᱛᱟᱭᱚᱢ ᱛᱮᱵᱚ, ᱢᱟᱲᱟᱝ ᱢᱟᱭᱱᱚᱨᱤᱴᱤ ᱵᱚ ᱠᱚᱭ ᱢᱟᱲᱟᱝ ᱞᱮᱜᱮ᱾ ᱱᱚᱣᱟ ᱠᱤᱱᱛᱩ ᱠᱟᱹᱴᱤᱡ ᱜᱚᱱᱰᱚᱜᱳᱲᱤᱭᱟᱹ ᱧᱚᱜ ᱡᱤᱱᱤᱥ ᱠᱟᱱ ᱜᱮᱭᱟ᱾ ᱟᱫᱚ ᱥᱮᱠᱮᱱᱰ ᱨᱟᱡᱽ ᱵᱷᱟᱥᱟ ᱫᱚ ᱵᱟᱝ ᱠᱟᱛᱮ ᱢᱟᱭᱱᱚᱨᱤᱴᱤ ᱥᱩᱢᱩᱝ ᱜᱮ ᱢᱟᱲᱟᱝ ᱫᱚᱵᱚ ᱠᱚᱠᱚᱭᱟ᱾ ᱟᱨ ᱫᱚᱥᱟᱨ ᱠᱟᱛᱷᱟ ᱦᱩᱭᱩᱜ ᱠᱟᱱᱟ, ᱟᱨ ᱢᱤᱫᱴᱟᱝ ᱫᱚ ᱱᱚᱰᱮ ᱵᱟᱠᱚ ᱢᱮᱥᱟ ᱞᱮᱱᱟ, ᱩᱱᱠᱩ 2007 ᱢᱚᱫᱽᱫᱷᱮ ᱨᱮ ᱡᱟᱦᱟᱸᱭ ᱠᱚᱢᱤᱭᱩᱱᱤᱴᱤ ᱢᱳᱵᱤᱞᱟᱭᱡᱟᱨ ᱠᱚ ᱯᱳᱥᱴᱤᱝ ᱞᱮᱱ ᱛᱟᱦᱮᱸᱫ, ᱩᱱᱠᱩᱣᱟᱜ ᱨᱮᱜᱩᱞᱟᱨᱟᱭᱡᱮᱥᱚᱱ ᱵᱟᱠᱷᱨᱟ ᱡᱟᱦᱟᱸ ᱛᱟᱦᱮᱱ ᱠᱟᱱᱟ, ᱡᱟᱹᱥᱛᱤ ᱤᱢᱯᱚᱨᱴᱮᱱᱴ ᱫᱚ ᱩᱱᱠᱩᱣᱟᱜ ᱜᱮ᱾ ᱟᱨ ᱩᱱᱠᱩ ᱜᱮ ᱥᱟᱱᱛᱟᱲᱤ ᱢᱟᱪᱮᱫ ᱞᱮᱠᱟᱛᱮ ᱜᱚᱵᱷᱢᱮᱱᱴ ᱮ ᱞᱮᱠᱷᱟ ᱟᱠᱟᱫ ᱠᱚᱣᱟ, ᱩᱱᱠᱩ ᱴᱷᱮᱱ ᱜᱮ ᱥᱟᱱᱛᱟᱲᱤ ᱯᱚᱛᱚᱵ ᱫᱚ ᱪᱟᱞᱟᱜ ᱠᱟᱱᱟ᱾ ᱮᱢᱮᱞᱤ ᱠᱚᱫᱚ ᱦᱟᱸᱜ ᱱᱩᱠᱩ ᱫᱚᱠᱚ ᱢᱟᱞᱴᱤ ᱞᱮᱝᱜᱩᱭᱮᱡᱽ ᱠᱟᱱᱟ, ᱱᱩᱠᱩ ᱫᱚ ᱯᱤᱭᱳᱨ ᱥᱟᱱᱛᱟᱲᱤ ᱫᱚᱠᱚ ᱵᱟᱝ ᱠᱟᱱᱟ᱾ ᱩᱱᱠᱩ ᱮᱢᱮᱞᱤ ᱡᱟᱦᱟᱸᱭ 2007 ᱢᱚᱥᱟ ᱨᱮ 100ᱴᱤ ᱢᱟᱥᱴᱟᱨ ᱠᱚ ᱯᱳᱥᱴᱤᱝ ᱠᱟᱱᱟ, ᱩᱱᱠᱩ ᱠᱚ ᱦᱩᱭᱩᱜ ᱠᱟᱱᱟ ᱯᱤᱭᱳᱨ ᱥᱟᱱᱛᱟᱲᱤ ᱢᱟᱥᱴᱟᱨ ᱫᱚ᱾ ᱩᱱᱠᱩ ᱵᱟᱧᱪᱟᱣ ᱞᱮᱠᱚ ᱠᱷᱟᱱ ᱥᱟᱱᱛᱟᱲᱤ ᱵᱟᱧᱪᱟᱣᱜᱼᱟ, ᱟᱨ ᱮᱢᱮᱞᱤ ᱫᱚ ᱦᱚᱭᱛᱳ ᱱᱩᱠᱩ ᱫᱚᱠᱚ ᱰᱟᱭᱵᱷᱟᱨᱴ ᱫᱟᱲᱮᱭᱟᱠᱚᱣᱟ᱾ ᱛᱚ ᱱᱩᱠᱩ ᱴᱷᱮᱱ ᱩᱱᱟᱹᱜ ᱯᱤᱭᱳᱨ ᱫᱚ ᱵᱟᱹᱪᱩᱜ ᱟᱹᱱᱤᱡ᱾ ᱟᱫᱚ ᱟᱹᱞᱤᱧ ᱱᱤᱭᱟᱹ ᱵᱟᱨᱭᱟ ᱠᱟᱛᱷᱟ ᱨᱚᱲ ᱠᱟᱛᱮ ᱜᱮ ᱟᱹᱞᱤᱧᱟᱜ ᱨᱚᱲ ᱞᱤᱧ ᱠᱮᱪᱮᱫ ᱠᱮᱜᱼᱟ᱾ ᱢᱟ ᱥᱟᱱᱟᱢ ᱠᱚᱜᱮ ᱜᱚᱰ ᱡᱚᱦᱟᱨ᱾ ᱟᱹᱰᱤ ᱟᱹᱰᱤ ᱥᱟᱨᱦᱟᱣ᱾ ᱟᱨ ᱚᱠᱚᱭ ᱠᱚ ᱡᱩᱫᱤ ᱚᱱᱠᱟ ᱜᱮ ᱢᱮᱱᱟᱜ ᱵᱚᱱᱟ, ᱪᱮᱫ ᱯᱚᱭᱮᱱᱴ ᱠᱚᱵᱚ ᱩᱭᱦᱟᱹᱨ ᱟᱠᱟᱫᱼᱟ, ᱚᱠᱟ ᱠᱚᱵᱚ ᱮᱲᱮᱭᱟ, ᱵᱟᱝᱠᱷᱟᱱ ᱮᱲᱮᱭᱟᱵᱚ, ᱚᱱᱠᱟᱱ ᱠᱟᱛᱷᱟ ᱡᱩᱫᱤ ᱢᱮᱱᱟᱜ ᱠᱚ ᱠᱷᱟᱱ, ᱟᱵᱚ ᱮᱠᱡᱤᱠᱤᱭᱩᱴᱤᱵᱷ ᱠᱚᱢᱤᱴᱤ ᱢᱮᱢᱵᱟᱨ ᱨᱚᱜᱷᱩᱱᱟᱛᱷ ᱦᱮᱢᱵᱨᱚᱢ᱾ ᱛᱮᱦᱮᱧᱟᱜ ᱡᱟᱦᱟᱸ ᱜᱟᱞᱢᱟᱨᱟᱣ ᱛᱚᱸᱜᱮ ᱨᱮ ᱟᱵᱚ ᱫᱩᱲᱩᱵ ᱛᱤᱸᱜᱩ ᱴᱷᱟᱶ ᱵᱟᱹᱱᱩᱜ ᱛᱟᱵᱚ ᱫᱚ, ᱚᱠᱟᱨᱮ ᱵᱚᱱ ᱫᱩᱲᱩᱵ ᱛᱤᱸᱜᱩ ᱴᱷᱟᱶ ᱧᱚᱜᱚᱜᱼᱟ? ᱚᱱᱟ ᱠᱚᱨᱮ ᱫᱚ ᱴᱷᱟᱶ ᱠᱚ ᱪᱮᱫ ᱠᱟᱛᱮ ᱵᱚ ᱦᱟᱢᱮᱴᱟ, ᱪᱮᱫ ᱞᱮᱠᱟ, ᱪᱮᱫ, ᱚᱠᱟ ᱫᱟᱲᱮ ᱛᱮ, ᱚᱱᱟ ᱠᱚ ᱠᱟᱹᱡ ᱪᱩᱞᱩᱝ ᱫᱤᱥᱟᱹ ᱩᱫᱩᱜ ᱟᱵᱚᱱ ᱛᱟᱵᱚᱱ ᱯᱮ᱾ ᱞᱟᱭᱵᱨᱮᱨᱤ ᱢᱟ ᱦᱩᱭᱩᱜ ᱜᱮᱭᱟ, ᱢᱟᱲᱟᱝ ᱴᱷᱟᱶ ᱠᱚ ᱵᱟᱠᱷᱟᱱ ᱫᱚᱞᱟᱱ ᱠᱚ, ᱚᱱᱟ ᱠᱚ ᱞᱟᱹᱜᱤᱫ ᱠᱷᱟᱱ ᱫᱚ ᱱᱟᱯᱟᱭ ᱠᱚᱜᱼᱟ ᱦᱩᱱᱟᱹᱝ᱾ ᱚᱠᱟ ᱠᱚᱨᱮ ᱪᱮᱫ ᱵᱚ ᱪᱤᱠᱟᱹ ᱫᱟᱲᱮᱭᱟᱜᱼᱟ, ᱚᱠᱟ ᱞᱮᱠᱟᱛᱮ ᱵᱚ ᱦᱩᱭ ᱫᱟᱲᱮᱭᱟᱜᱼᱟ, ᱚᱱᱟ ᱜᱮ ᱠᱟᱛᱷᱟ ᱫᱚ᱾ ᱦᱮᱸ, ᱜᱚᱢᱠᱮ, ᱚᱱᱟ ᱴᱷᱤᱠ ᱠᱟᱛᱷᱟ ᱜᱮ᱾ ᱟᱫᱚ ᱚᱱᱟ ᱦᱚᱸᱵᱚ ᱪᱷᱩᱴᱟᱹᱜᱼᱟ, ᱚᱱᱟ ᱦᱚᱸ ᱚᱞ ᱟᱠᱟᱱᱟ ᱚᱯᱷᱤᱥ ᱵᱤᱞᱰᱤᱝ ᱵᱟᱠᱷᱨᱟ, ᱵᱟᱹᱨᱤᱯᱟᱫᱟ ᱥᱮᱱᱴᱟᱨ ᱨᱮ, ᱡᱟᱦᱟᱸ ᱨᱮᱜᱮ ᱢᱤᱫᱴᱤᱡ ᱴᱷᱟᱶ ᱵᱚᱱ ᱧᱟᱢ ᱢᱟ, ᱵᱤᱞᱰᱤᱝ ᱵᱚᱱ ᱧᱟᱢ ᱢᱟ, ᱟᱨ ᱛᱚᱵᱮ ᱜᱮ ᱛᱤᱸᱜᱩ ᱫᱟᱲᱮᱭᱟᱜᱼᱟ ᱵᱚ ᱟᱨ ᱞᱟᱭᱵᱨᱮᱨᱤ ᱵᱚᱱ ᱠᱷᱩᱞᱟᱹᱣ ᱫᱟᱲᱮᱭᱟᱜᱼᱟ᱾ ᱢᱮᱱᱠᱷᱟᱱ ᱥᱤᱝᱨᱟᱹᱣ ᱜᱚᱢᱠᱮ ᱪᱮᱫ ᱨᱚᱲ ᱥᱟᱱᱟᱭᱮᱫ ᱵᱤᱱᱟ? ᱛᱮᱦᱮᱧᱟᱜ ᱱᱚᱣᱟ ᱜᱟᱞᱚᱪ, ᱟᱵᱚᱣᱟᱜ ᱡᱮ ᱱᱚᱣᱟ ᱮᱡᱤᱮᱢ ᱦᱩᱭᱩᱜ ᱠᱟᱱ, ᱱᱚᱣᱟ ᱨᱮᱱ ᱠᱤᱱ ᱯᱟᱨᱥᱮᱛ ᱜᱚᱢᱠᱮ ᱟᱨ ᱥᱟᱱᱟᱢ ᱵᱚᱱ ᱫᱩᱲᱩᱵ ᱟᱠᱟᱱ ᱮᱠᱡᱤᱠᱤᱭᱩᱴᱤᱵᱷ ᱵᱚᱰᱤ ᱢᱮᱢᱵᱟᱨᱥ ᱟᱨ ᱥᱚᱦᱮᱫ ᱠᱚ, ᱥᱟᱱᱟᱢ ᱠᱚᱜᱮ ᱞᱟᱥᱟᱲᱦᱮᱫ ᱡᱚᱦᱟᱨ᱾ ᱱᱚᱜᱼᱚᱭ ᱚᱠᱟ ᱱᱟᱹᱠᱤᱱ ᱟᱵᱚᱨᱮᱱ ᱠᱤᱱ ᱮᱠᱡᱤᱠᱤᱭᱩᱴᱤᱵᱷ ᱵᱚᱰᱤ ᱢᱮᱢᱵᱟᱨ ᱠᱤᱱ ᱞᱟᱹᱭ ᱠᱮᱫ ᱫᱩᱲᱩᱵ ᱛᱤᱸᱜᱩᱱ ᱵᱟᱠᱷᱨᱟ, ᱚᱱᱟ ᱥᱴᱮᱯ ᱫᱚ ᱟᱹᱰᱤ ᱡᱳᱨ ᱛᱮ ᱢᱤᱫᱴᱟᱝ ᱦᱟᱛᱟᱣ ᱦᱩᱭ ᱟᱠᱟᱱ ᱜᱮᱭᱟ᱾ ᱟᱫᱚ ᱱᱟᱥᱮᱱᱟᱜ ᱠᱟᱹᱴᱤᱡ ᱟᱵᱚ ᱛᱟᱞᱟᱨᱮ ᱚᱱᱟ ᱮᱴᱠᱮᱴᱚᱬᱮ ᱧᱚᱜ ᱪᱟᱞᱟᱣ ᱤᱫᱤᱜ ᱠᱟᱱ ᱵᱷᱤᱛᱨᱤ ᱨᱮ, ᱛᱚ ᱚᱱᱟ ᱠᱟᱹᱴᱤᱡ ᱵᱟᱵᱚᱱ ᱯᱨᱚᱥᱤᱰ ᱫᱟᱲᱮᱭᱟᱜ ᱠᱟᱱᱟ᱾ ᱮᱱᱛᱮ ᱨᱮᱦᱚᱸ ᱜᱟᱞᱢᱟᱨᱟᱣ ᱫᱚ ᱢᱤᱫ ᱨᱚᱠᱚᱢ ᱚᱱᱟ ᱢᱤᱫᱴᱟᱝ ᱡᱟᱭᱜᱟ ᱨᱮ ᱯᱷᱟᱭᱱᱮᱞ ᱟᱠᱟᱱᱟ᱾ ᱟᱹᱰᱤ ᱟᱭᱢᱟ ᱩᱛᱟᱹᱨ ᱚᱸᱰᱮ ᱯᱷᱟᱭᱱᱮᱱᱥ ᱞᱟᱹᱠᱛᱤᱜ ᱠᱟᱱ ᱛᱟᱵᱚᱣᱟ᱾ ᱚᱞᱨᱮᱰᱤ ᱢᱤᱫᱴᱟᱝ ᱵᱤᱞᱰᱤᱝ ᱢᱮᱱᱟᱜᱼᱟ, ᱚᱱᱟ ᱫᱚ ᱢᱤᱫᱴᱟᱝ ᱠᱚᱢᱩᱱᱤᱴᱤ ᱦᱚᱞ ᱢᱮᱱᱟᱜᱼᱟ᱾ ᱟᱫᱚ ᱚᱱᱟ ᱠᱚᱢᱩᱱᱤᱴᱤ ᱦᱚᱞ ᱩᱱᱠᱩ ᱵᱟᱠᱚ ᱢᱮᱱᱮᱡᱽ ᱫᱟᱲᱮᱭᱟᱜ ᱠᱟᱱᱟ ᱚᱱᱟ ᱟᱠᱚ ᱯᱷᱤᱱᱤᱥᱤᱝ ᱵᱟᱠᱷᱨᱟ᱾ ᱟᱫᱚ ᱜᱟᱞᱢᱟᱨᱟᱣ ᱫᱚ ᱩᱱᱠᱩ ᱥᱟᱞᱟᱜ᱾ ᱮᱱᱤᱣᱮ, ᱟᱫᱚ ᱡᱩᱫᱤ ᱡᱚᱠᱷᱚᱱ ᱚᱱᱟ ᱦᱚᱸ ᱢᱤᱫᱴᱟᱝ ᱵᱷᱟᱹᱜᱤ ᱥᱮᱱᱴᱟᱨ ᱡᱟᱭᱜᱟ ᱛᱟᱦᱮᱸ ᱠᱟᱱ ᱜᱮᱭᱟ, ᱡᱩᱫᱤ ᱚᱱᱟᱨᱮ ᱟᱵᱚ ᱵᱚᱱ ᱥᱚᱦᱚᱢᱚᱛᱤᱜᱼᱟ ᱦᱩᱱᱟᱹᱝ, ᱟᱨ ᱚᱸᱰᱮ ᱫᱚ ᱱᱚᱣᱟ ᱠᱟᱛᱷᱟ ᱛᱟᱦᱮᱸ ᱠᱟᱱᱟ, ᱟᱵᱚ ᱡᱩᱫᱤ ᱚᱸᱰᱮ ᱚᱱᱟ ᱠᱟᱹᱢᱤ ᱵᱚᱱ ᱯᱨᱚᱥᱤᱰ ᱵᱚᱱ ᱢᱟᱲᱟᱝ ᱠᱷᱟᱱ ᱫᱚ, ᱢᱤᱫᱴᱟᱝ ᱚᱸᱰᱮ ᱟᱠᱚ ᱥᱟᱞᱟᱜ ᱢᱤᱫᱴᱟᱝ ᱠᱳᱨᱴ ᱯᱮᱯᱟᱨ ᱨᱮ ᱢᱤᱫᱴᱟᱝ ᱮᱜᱽᱨᱤᱢᱮᱱᱴ ᱦᱩᱭᱩᱜᱚᱜᱼᱟ᱾ ᱞᱟᱛᱟᱨ ᱚᱲᱟᱜ ᱟᱵᱚ ᱵᱚᱱ ᱯᱷᱤᱱᱤᱥᱤᱝ ᱟᱠᱚᱣᱟ, ᱪᱮᱛᱟᱱ ᱚᱲᱟᱜ ᱟᱵᱚᱣᱟᱜ ᱠᱚᱱᱥᱴᱨᱟᱠᱥᱚᱱ ᱦᱩᱭᱩᱜᱼᱟ᱾ ᱯᱩᱨᱟᱹ NH ᱞᱟᱜᱟᱣ ᱠᱟᱛᱮ ᱢᱮᱱᱟᱜᱼᱟ, ᱟᱹᱰᱤ ᱱᱟᱯᱟᱭ ᱦᱩᱭ ᱠᱚᱜᱼᱟ ᱚᱱᱟ᱾ ᱟᱫᱚ ᱚᱱᱟ ᱫᱚ ᱱᱟᱦᱟᱜ ᱚᱱᱮ ᱟᱵᱚ ᱟᱨᱦᱚᱸ ᱢᱤᱫ ᱵᱟᱨ ᱠᱚ ᱢᱮᱱᱟ, ᱚᱸᱰᱮ ᱫᱚ ᱟᱵᱚᱣᱟᱜ ᱟᱹᱭᱫᱟᱹᱨᱤ ᱵᱟᱝ ᱛᱟᱦᱮᱱᱟ᱾ ᱡᱩᱫᱤ ᱵᱟᱝ ᱛᱟᱦᱮᱱ ᱠᱷᱟᱱ, ᱵᱟᱨᱤᱯᱚᱫᱟ ᱡᱟᱭᱜᱟ ᱪᱮᱛᱟᱱ ᱨᱮ ᱡᱩᱫᱤ ᱟᱵᱚ ᱢᱤᱫᱴᱟᱝ ᱠᱚᱢᱤᱭᱩᱱᱤᱴᱤ ᱦᱚᱞ ᱵᱚᱱ ᱢᱚᱱᱮᱭᱟᱵᱚᱱ, ᱢᱮᱱᱠᱷᱟᱱ ᱠᱚᱢ ᱥᱮ ᱠᱚᱢ ᱟᱵᱚ ᱡᱟᱭᱜᱟ ᱞᱟᱹᱜᱤᱫ ᱜᱮ 50 ᱞᱟᱠᱷ ᱴᱟᱠᱟ ᱛᱟᱵᱚ ᱫᱚᱨᱠᱟᱨ᱾ ᱮᱱᱠᱷᱟᱱ ᱚᱱᱟ ᱟᱵᱚ ᱢᱟᱱᱮ ᱯᱷᱟᱱᱰ ᱪᱮᱫ ᱞᱮᱠᱟ ᱛᱮᱵᱚᱱ ᱠᱨᱤᱭᱮᱴᱟ? ᱟᱵᱚ ᱵᱷᱤᱛᱤᱨ ᱠᱷᱚᱱ ᱚᱱᱠᱟᱱ ᱚᱠᱚᱭ ᱦᱚᱲ ᱵᱚᱱ ᱚᱰᱚᱠ ᱫᱟᱲᱮᱭᱟᱜᱼᱟ ᱠᱤ 10 ᱞᱟᱠᱷ, 10,000 ᱠᱟᱛᱮ, 10,000 ᱫᱚ 1 ᱞᱟᱠᱷ ᱠᱟᱛᱮ ᱵᱚᱱ ᱮᱢ ᱫᱟᱲᱮᱭᱟᱜᱼᱟ, ᱵᱟᱠᱷᱟᱱ 50,000 ᱠᱟᱛᱮ ᱵᱚᱱ ᱮᱢ ᱫᱟᱲᱮᱭᱟᱜᱼᱟ, ᱵᱟᱠᱷᱟᱱ 20,000 ᱠᱟᱛᱮ ᱵᱚᱱ ᱮᱢ ᱫᱟᱲᱮᱭᱟᱜᱼᱟ, ᱚᱱᱠᱟᱱᱟᱜ ᱢᱤᱫᱴᱟᱝ ᱯᱷᱚᱨᱢᱮᱴ ᱵᱚᱱ ᱵᱮᱱᱟᱣ ᱢᱟ᱾ ᱚᱱᱟ ᱵᱷᱤᱛᱤᱨ ᱨᱮ ᱟᱵᱚ ᱢᱚᱴᱚ ᱵᱚᱱ ᱟᱹᱜᱩᱭᱟ, ᱢᱟ ᱟᱵᱚ ᱢᱮᱢᱵᱟᱨᱥ ᱵᱷᱤᱛᱤᱨ ᱨᱮ ᱚᱠᱚᱭ 1 ᱞᱟᱠᱷ ᱴᱟᱠᱟ ᱮᱢᱚᱜ ᱵᱟᱠᱷᱨᱟ ᱛᱤᱱᱟᱹᱜ ᱦᱚᱲ ᱠᱚ ᱚᱰᱚᱠᱚᱜ ᱠᱟᱱ ᱛᱟᱵᱚᱣᱟ, ᱟᱨ ᱵᱟᱠᱷᱟᱱ 50,000 ᱞᱮᱵᱮᱞ ᱨᱮᱱ ᱛᱤᱱᱟᱹᱜ ᱠᱚ ᱚᱰᱚᱠᱚᱜ ᱠᱟᱱᱟ, 10,000 ᱴᱟᱠᱟ ᱱᱩᱠᱩ ᱠᱚ ᱚᱰᱚᱠᱚᱜ ᱠᱟᱱᱟ᱾ ᱡᱩᱫᱤ ᱱᱚᱜᱼᱚ ᱱᱚᱝᱠᱟᱱᱟᱜ ᱡᱩᱫᱤ ᱟᱵᱚ ᱢᱤᱫᱴᱟᱝ ᱯᱷᱚᱨᱢᱮᱴ ᱵᱟᱵᱚᱱ ᱵᱮᱱᱟᱣᱟ, ᱵᱟᱵᱚᱱ ᱢᱟᱲᱟᱝ ᱦᱤᱡᱩᱜᱼᱟ, ᱮᱱᱠᱷᱟᱱ ᱱᱚᱰᱮ ᱵᱮᱱᱟᱣ ᱫᱚ ᱚᱦᱚᱣᱟᱱ ᱜᱮᱭᱟ᱾ ᱟᱨ ᱵᱟᱠᱷᱟᱱ ᱢᱤᱫᱴᱟᱝ ᱡᱩᱫᱤ ᱟᱵᱚ ᱢᱤᱫᱴᱟᱝ ᱨᱮᱡᱤᱥᱴᱟᱨᱰ ᱞᱮᱱᱰ ᱵᱚᱱ ᱦᱟᱛᱟᱣ ᱞᱟᱹᱜᱤᱫ ᱠᱷᱟᱱ ᱢᱤᱱᱤᱢᱟᱢ 50 ᱞᱟᱠᱷ ᱴᱟᱠᱟ ᱨᱮᱱᱟᱜ ᱫᱚ ᱵᱟᱡᱮᱴ ᱦᱩᱭᱩᱜᱚᱜ ᱠᱟᱱᱟ᱾ ᱡᱟᱦᱟᱸ ᱜᱮ ᱱᱚᱣᱟ ᱠᱚᱨᱮ ᱧᱟᱢᱚᱜ ᱠᱟᱱᱟ, ᱟᱵᱚ ᱴᱨᱟᱭᱵᱟᱞ ᱞᱮᱱᱰ ᱵᱚᱱ ᱦᱟᱛᱟᱣ ᱨᱮᱦᱚᱸ, ᱟᱹᱫᱤᱵᱟᱹᱥᱤᱭᱟᱜ ᱡᱟᱭᱜᱟ ᱨᱮᱦᱚᱸ ᱢᱤᱱᱤᱢᱟᱢ ᱰᱤᱥᱢᱤᱞ ᱚᱸᱰᱮ ᱱᱤᱛᱚᱜ ᱵᱟᱝᱛᱮ ᱨᱮᱦᱚᱸ 50,000 ᱴᱟᱠᱟ ᱪᱟᱞᱟᱜ ᱠᱟᱱᱟ᱾ ᱟᱨ ᱟᱵᱚᱣᱟᱜ ᱡᱟᱦᱟᱸ ᱢᱤᱫᱴᱟᱝ ᱦᱚᱞ, ᱢᱤᱫᱴᱟᱝ ᱠᱚᱱᱯᱷᱟᱨᱮᱱᱥ ᱦᱚᱞ, ᱞᱟᱭᱵᱨᱮᱨᱤ ᱠᱚ ᱚᱱᱠᱟᱱᱟᱜ ᱫᱚ ᱠᱷᱟᱱ ᱟᱵᱚ ᱠᱚᱢ ᱥᱮ ᱠᱚᱢ 20 ᱠᱷᱚᱱ 30 ᱰᱤᱥᱢᱤᱞ ᱡᱟᱭᱜᱟ ᱢᱟ ᱫᱚᱨᱠᱟᱨ ᱜᱮ ᱛᱟᱵᱚ ᱠᱚᱢ ᱥᱮ ᱠᱚᱢ᱾ ᱛᱚ ᱚᱱᱟ ᱫᱚ ᱚᱱᱟ ᱠᱟᱛᱷᱟ ᱵᱤᱪᱟᱹᱨᱟᱵᱚᱱ ᱱᱟᱜ, ᱡᱟᱹᱥᱛᱤ ᱡᱮᱦᱮᱛᱩ ᱵᱟᱹᱧ ᱞᱟᱹᱭᱟ᱾ ᱟᱪᱪᱷᱟ, ᱞᱮᱝᱜᱩᱭᱮᱡᱽ, ᱟᱵᱚ ᱱᱚᱜᱼᱚᱭ ᱡᱮ ᱞᱮᱝᱜᱩᱭᱮᱡᱽ ᱟᱨ ᱤᱭᱟᱹ ᱤᱫᱤ ᱠᱟᱛᱮ ᱚᱠᱟ ᱥᱟᱨ ᱛᱟᱹᱠᱤᱱ ᱠᱤᱱ ᱞᱟᱹᱭ ᱠᱮᱜᱼᱟ, ᱱᱚᱣᱟ ᱨᱮ ᱠᱟᱹᱴᱤᱡ ᱠᱚᱢᱯᱞᱤᱠᱮᱥᱤ ᱢᱮᱱᱟᱜ ᱜᱮᱭᱟ᱾ ᱛᱤᱱᱟᱹᱜ ᱜᱟᱱ ᱡᱟᱦᱟᱸ ᱴᱮᱠᱱᱤᱠᱮᱞ ᱯᱟᱨᱥᱚᱱ ᱚᱱᱟ ᱨᱮ ᱢᱮᱱᱟᱜ ᱵᱚᱱ ᱛᱟᱵᱚᱱᱟ, ᱚᱠᱚᱭ ᱮᱰᱩᱠᱮᱥᱚᱱᱤᱥᱴ ᱠᱚ, ᱱᱚᱰᱮ ᱟᱵᱚ ᱵᱟᱨᱭᱟ ᱡᱤᱱᱤᱥ ᱵᱚᱱ ᱯᱷᱳᱠᱟᱥᱮᱜᱼᱟ᱾ ᱢᱤᱫᱴᱟᱝ ᱦᱩᱭᱩᱜ ᱠᱟᱱᱟ ᱥᱮᱠᱮᱱᱰ ᱞᱮᱝᱜᱩᱭᱮᱡᱽ ᱦᱚᱸᱵᱚᱱ ᱢᱮᱱᱮᱜᱼᱟ, ᱟᱨ ᱦᱚᱸᱵᱚᱱ ᱢᱮᱱᱟ ᱵᱟᱝᱟ ᱢᱟᱭᱱᱚᱨᱤᱴᱤ ᱥᱴᱮᱴᱟᱥ ᱦᱚᱸ᱾ ᱛᱚ ᱚᱠᱟ ᱡᱟᱭᱜᱟ ᱨᱮ ᱚᱠᱚᱭᱟᱜ ᱥᱮᱠᱮᱱᱰ ᱞᱮᱝᱜᱩᱭᱮᱡᱽ ᱢᱮᱱᱟᱜ ᱛᱟᱠᱚᱣᱟ, ᱚᱸᱰᱮ ᱫᱚ ᱩᱱᱠᱩ ᱫᱚ ᱢᱟᱭᱱᱚᱨᱤᱴᱤ ᱫᱚ ᱵᱟᱠᱚ ᱮᱢᱟ ᱠᱚᱣᱟ᱾ ᱱᱚᱣᱟ ᱫᱚ ᱟᱹᱰᱤ ᱠᱞᱤᱭᱟᱨ ᱜᱮᱭᱟ᱾ ᱟᱨ ᱵᱟᱠᱷᱟᱱ ᱚᱠᱟᱨᱮ ᱡᱩᱫᱤ ᱟᱵᱚᱣᱟᱜ ᱥᱮᱠᱮᱱᱰ ᱞᱮᱝᱜᱩᱭᱮᱡᱽ ᱢᱮᱱᱟᱜᱼᱟ, ᱩᱱᱠᱩ ᱢᱟᱭᱱᱚᱨᱤᱴᱤ ᱠᱚ ᱧᱟᱢᱟ᱾ ᱛᱚ ᱚᱱᱟ ᱠᱷᱚᱱ ᱟᱵᱚ ᱯᱩᱨᱟᱹ ᱟᱵᱚ ᱥᱟᱯᱷᱟ ᱥᱟᱹᱯᱷᱤ ᱚᱱᱟ ᱟᱵᱚ ᱤᱭᱟᱹ ᱦᱩᱭ ᱟᱵᱚᱱᱟ ᱡᱮ ᱟᱵᱚ ᱚᱠᱟ ᱵᱚᱱ ᱦᱟᱛᱟᱣᱟ᱾ ᱟᱨ ᱫᱩᱥᱨᱟᱹ ᱠᱟᱛᱷᱟ, ᱱᱚᱰᱮ ᱟᱵᱚ ᱚᱠᱟ ᱰᱤᱢᱟᱱᱰ ᱵᱚᱱ ᱮᱢᱮᱜᱼᱟ, ᱚᱱᱟ ᱠᱚᱫᱚ ᱡᱟᱹᱥᱛᱤ ᱠᱟᱭᱛᱮ ᱨᱟᱡᱽᱟᱹᱨᱤ ᱨᱮᱭᱟᱜ ᱢᱟᱫᱽᱫᱷᱚᱢ ᱛᱮᱵᱚᱱ ᱵᱷᱮᱡᱟᱭ ᱨᱮᱦᱚᱸ, ᱠᱚᱢ ᱥᱮ ᱠᱚᱢ ᱜᱚᱵᱷᱚᱨᱱᱚᱨ ᱴᱷᱮᱱ ᱫᱚ ᱡᱚᱛᱚ ᱠᱚᱯᱤ ᱮᱢᱚᱜ ᱞᱟᱹᱠᱛᱤ ᱠᱟᱱᱟ, ᱱᱚᱢᱵᱚᱨ 1᱾ ᱟᱨ ᱫᱩᱥᱨᱟᱹ ᱠᱟᱛᱷᱟ, ᱪᱮᱫ ᱦᱚᱸ ᱚᱱᱠᱟᱱᱟᱜ ᱫᱚ ᱵᱤᱥᱮᱥ ᱫᱚ ᱯᱟᱞᱮ ᱵᱟᱹᱱᱩᱜ ᱛᱟᱵᱚᱣᱟ᱾ ᱱᱤᱭᱟᱹ ᱜᱮ ᱠᱟᱛᱷᱟ ᱦᱚᱸ᱾ ᱟᱨ ᱢᱤᱫᱴᱟᱝ ᱦᱩᱭᱩᱜ ᱠᱟᱱᱟ, ᱟᱵᱚ ᱱᱚᱣᱟ ᱚᱠᱟ ᱰᱤᱢᱟᱱᱰ ᱵᱚᱱ ᱚᱞᱮᱫ ᱥᱟᱶᱛᱮ ᱢᱤᱫᱴᱟᱝ ᱳᱯᱮᱱ ᱥᱠᱩᱞ ᱦᱚᱸ ᱢᱤᱫᱴᱟᱝ ᱢᱮᱱᱟᱜᱼᱟ᱾ ᱩᱱᱠᱩ ᱠᱚᱦᱚᱸ ᱵᱚᱱ ᱤᱭᱟᱹ ᱠᱟᱛᱮ ᱚᱸᱰᱮ ᱡᱩᱫᱤ ᱵᱚᱱ ᱤᱭᱟᱹ ᱫᱟᱲᱮᱭᱟᱜᱼᱟ, ᱚᱸᱰᱮ ᱦᱚᱸ ᱳᱯᱮᱱ ᱥᱠᱩᱞ ᱨᱮᱦᱚᱸ ᱟᱵᱚᱨᱮᱱ ᱜᱤᱫᱽᱨᱟᱹ ᱟᱹᱰᱤ ᱜᱟᱱ ᱠᱚ ᱚᱞ ᱫᱟᱲᱮᱭᱟᱜᱼᱟ᱾ ᱟᱨ ᱡᱩᱫᱤ ᱥᱮᱱᱴᱨᱟᱞ ᱵᱳᱨᱰ ᱨᱮᱱᱟᱜ ᱡᱟᱦᱟᱸ ᱥᱠᱩᱞ ᱪᱟᱞᱟᱜ ᱠᱟᱱᱟ, ᱟᱵᱚ ᱢᱮᱱ ᱵᱤᱱ ᱱᱚᱵᱳᱫᱚᱭ ᱠᱚ ᱵᱟᱠᱷᱟᱱ ᱤᱭᱟᱹ ᱠᱚ, ᱚᱸᱰᱮ ᱦᱚᱸ ᱢᱤᱫᱴᱟᱝ ᱨᱮᱡᱩᱞᱩᱥᱚᱱ ᱮᱢ ᱞᱮᱠᱷᱟᱱ ᱵᱚᱱ ᱟᱹᱰᱤ ᱱᱟᱯᱟᱭᱚᱜᱼᱟ᱾ ᱱᱤᱱᱟᱹᱜ ᱜᱮ, ᱢᱟ ᱡᱚᱦᱟᱨ ᱢᱟ᱾ ᱟᱹᱰᱤ ᱟᱹᱰᱤ ᱥᱟᱨᱦᱟᱣ ᱵᱷᱟᱭᱤᱥ ᱯᱨᱮᱥᱤᱰᱮᱱᱴ ᱥᱤᱝᱨᱟᱹᱭ ᱵᱟᱹᱵᱩ᱾ ᱡᱟᱦᱟᱸ ᱱᱚᱣᱟ ᱢᱤᱫᱴᱤᱡ ᱟᱞᱳᱪᱚᱱᱟ ᱪᱟᱹᱞᱩᱜ ᱠᱟᱱ ᱛᱟᱵᱚᱱᱟ, ᱚᱯᱷᱤᱥ ᱵᱤᱞᱰᱤᱝ ᱠᱟᱛᱷᱟ, ᱚᱸᱰᱮ ᱫᱚ ᱢᱤᱫᱴᱤᱡ ᱫᱚ ᱵᱟᱝ, ᱚᱸᱰᱮ ᱵᱟᱨᱭᱟ ᱯᱮᱭᱟ ᱯᱨᱚᱯᱳᱡᱟᱞ ᱢᱮᱱᱟᱜ ᱛᱟᱵᱚᱱᱟ᱾ ᱟᱫᱚ ᱢᱚᱱᱛᱨᱤ ᱥᱟᱞᱟᱜ ᱦᱚᱸ, ᱢᱚᱱᱛᱨᱤ ᱠᱚ ᱥᱟᱞᱟᱜ ᱦᱚᱸ ᱨᱚᱯᱚᱲ ᱦᱩᱭᱩᱜ ᱠᱟᱱᱟ, ᱦᱟᱭ ᱞᱮᱵᱮᱞ ᱨᱮ ᱜᱚᱵᱷᱚᱨᱱᱢᱮᱱᱴ ᱥᱚᱨᱠᱟᱨ ᱥᱟᱞᱟᱜ ᱦᱚᱸ ᱨᱚᱯᱚᱲ ᱦᱩᱭᱩᱜ ᱠᱟᱱ ᱜᱮᱭᱟ᱾ ᱟᱫᱚ ᱟᱵᱚ ᱴᱷᱮᱱ ᱱᱚᱣᱟ ᱠᱚ ᱢᱮᱱ ᱟᱠᱟᱫᱼᱟ ᱡᱮ ᱪᱤᱴᱷᱤ ᱢᱤᱫᱴᱤᱡ ᱮᱢ ᱛᱟᱵᱚᱱ ᱯᱮ, ᱱᱚᱣᱟ ᱮᱨᱤᱭᱟ ᱨᱮ ᱡᱟᱦᱟᱸ ᱜᱮ ᱢᱮᱱᱟᱜᱼᱟ ᱜᱚᱵᱷᱚᱨᱱᱢᱮᱱᱴ ᱞᱮᱱᱰ, ᱚᱱᱟ ᱪᱮᱛᱟᱱ ᱨᱮ ᱟᱵᱚ ᱠᱚᱢ ᱥᱚᱢ ᱛᱮᱵᱚ ᱧᱟᱢ ᱫᱟᱲᱮᱭᱟᱜᱼᱟ᱾ ᱟᱨ ᱵᱟᱝᱠᱷᱟᱱ ᱯᱨᱚᱯᱳᱡᱟᱞ ᱮ ᱮᱢ ᱟᱠᱟᱫᱼᱟ, ᱢᱤᱫᱴᱤᱡ ᱚᱠᱟ ᱵᱤᱞᱰᱤᱝ ᱠᱚ ᱛᱟᱦᱮᱸ ᱠᱚᱜ ᱛᱟᱵᱚᱱᱟ, ᱟᱱᱤᱭᱩᱡᱽ ᱵᱤᱞᱰᱤᱝ ᱥᱚᱨᱠᱟᱨᱟᱜ, ᱚᱱᱟ ᱦᱚᱸᱵᱚ ᱦᱟᱛᱟᱣ ᱫᱟᱲᱮᱭᱟᱜᱼᱟ᱾ ᱟᱨ ᱡᱟᱦᱟᱱ ᱪᱚ ᱯᱨᱚᱯᱳᱡᱟᱞ ᱢᱮᱱᱟᱜᱼᱟ, ᱚᱱᱟ ᱦᱚᱸ ᱵᱮᱥ ᱯᱨᱚᱥᱛᱟᱵ ᱠᱟᱱ ᱜᱮ᱾ ᱚᱱᱟ ᱞᱟᱹᱜᱤᱫ ᱵᱤᱫᱷᱤᱵᱚᱫᱽᱫᱷᱚ ᱵᱷᱟᱵᱽ ᱨᱮ ᱟᱵᱚ ᱟᱹᱭᱤᱱ ᱞᱮᱠᱟᱛᱮ ᱚᱱᱟ ᱟᱵᱚ ᱵᱮᱱᱟᱣ ᱦᱩᱭᱩᱜ ᱛᱟᱵᱚᱱᱟ, ᱞᱤᱜᱟᱞ ᱦᱤᱥᱟᱹᱵ ᱛᱮ ᱫᱟᱲᱮᱭᱟᱜᱼᱟ ᱵᱚ᱾ ᱚᱠᱟᱜᱮ ᱥᱚᱦᱚᱡᱽ ᱩᱯᱟᱹᱭ ᱟᱵᱚ ᱞᱟᱹᱜᱤᱫ ᱱᱤᱨᱟᱯᱚᱫ ᱦᱩᱭᱩᱜᱼᱟ, ᱱᱟᱯᱟᱭ ᱦᱩᱭᱩᱜᱼᱟ, ᱚᱱᱟ ᱵᱚ ᱠᱟᱹᱢᱤᱭᱟ, ᱚᱱᱟ ᱨᱮ ᱜᱟᱯᱟᱞᱢᱟᱨᱟᱣ ᱦᱩᱭᱩᱜ ᱛᱟᱵᱚᱱᱟ᱾ ᱡᱟᱭᱦᱳᱠ, ᱟᱹᱰᱤ ᱥᱟᱨᱦᱟᱣ, ᱟᱹᱵᱤᱱ ᱢᱚᱛᱚ ᱵᱤᱱ ᱫᱚᱦᱚ ᱠᱮᱜᱼᱟ, ᱠᱩᱠᱞᱤ ᱵᱤᱱ ᱫᱚᱦᱚ ᱠᱮᱜᱼᱟ᱾ ᱟᱨ ᱚᱠᱚᱭ ᱡᱩᱫᱤ ᱪᱮᱫ ᱠᱚ ᱢᱮᱱ ᱥᱟᱱᱟ ᱵᱚᱱ ᱠᱷᱟᱱ ᱚᱰᱤᱭᱮᱱᱥ ᱯᱟᱦᱴᱟ ᱠᱷᱚᱱ᱾ ᱚᱱᱟ ᱥᱩᱱᱫᱚᱨ ᱵᱟᱹᱵᱩ ᱛᱤᱠᱤᱱ ᱢᱤᱫᱴᱤᱡ ᱯᱷᱟᱥᱴ ᱯᱚᱭᱮᱱᱴ ᱨᱮᱠᱤᱱ ᱨᱚᱲ ᱠᱮᱜᱼᱟ, ᱟᱞᱮ ᱞᱮ ᱚᱞ ᱞᱮᱫ ᱛᱟᱦᱮᱸᱫ, ᱥᱮᱠᱨᱮᱴᱟᱨᱤ ᱛᱤᱠᱤᱱ ᱨᱚᱲ ᱞᱮᱫᱼᱟ, ᱠᱚᱢᱤᱴᱤ ᱯᱟᱦᱴᱟ ᱠᱷᱚᱱ, resolve that Santal language should be recognized as minority linguistic status and second official language in Odisha. ᱵᱟᱨᱭᱟ ᱠᱟᱛᱷᱟ ᱚᱞ ᱞᱮᱱᱟ᱾ ᱟᱫᱚ ᱢᱮᱱᱮᱫᱼᱟ ᱠᱤᱱ, ᱛᱚ ᱥᱮᱠᱮᱱᱰ ᱫᱚ ᱵᱚ ᱠᱟᱹᱴᱤᱡᱟ, ᱯᱨᱚᱛᱷᱚᱢ ᱵᱚ ᱫᱚᱦᱚᱭᱟ᱾ ᱧᱮᱞᱟᱵᱚ ᱪᱮᱫ ᱞᱮᱠᱟ ᱦᱩᱭ ᱫᱟᱲᱮᱭᱟᱜᱼᱟ᱾ ᱟᱫᱚ ᱪᱮᱫ ᱞᱮᱠᱟ ᱟᱯᱮ ᱯᱟᱦᱴᱟ ᱠᱷᱚᱱ ᱪᱮᱫ ᱨᱚᱲ ᱠᱚ ᱱᱚᱝᱠᱟ ᱢᱮᱱᱟᱜᱼᱟ? ᱟᱨ ᱠᱟᱹᱴᱤᱡ ᱞᱤᱝᱜᱩᱭᱤᱥᱴᱤᱠ ᱢᱟᱭᱱᱚᱨᱤᱴᱤ ᱠᱚᱢᱤᱥᱚᱱ ᱱᱚᱣᱟ ᱢᱤᱫᱴᱟᱝ ᱥᱟᱝᱵᱤᱫᱷᱟᱱᱤᱠ ᱵᱚᱰᱤ ᱠᱟᱱᱟ᱾ ᱩᱱᱤ ᱩᱲᱤᱥᱥᱟ ᱨᱮᱱᱟᱝ ᱤᱱᱥᱯᱮᱠᱥᱚᱱ ᱨᱮ ᱦᱮᱡ ᱞᱮᱱᱟ, ᱚᱱᱟ ᱨᱤᱯᱳᱨᱴ ᱨᱮ ᱚᱞ ᱟᱠᱟᱱᱟ, competent authority for granting this status ᱫᱚ ᱠᱚᱢᱯᱤᱴᱮᱱᱴ ᱚᱛᱷᱚᱨᱤᱴᱤ ᱦᱩᱭᱩᱜ ᱠᱟᱱᱟ ᱠᱚ ᱦᱟᱭᱟᱨ ᱮᱡᱩᱠᱮᱥᱚᱱ ᱵᱟᱠᱷᱨᱟ ᱫᱚ DPI higher education, ᱟᱨ ᱥᱠᱩᱞ ᱞᱮᱵᱮᱞ ᱵᱟᱠᱷᱨᱟ ᱫᱚ ᱡᱮ ᱢᱟᱥ ᱮᱡᱩᱠᱮᱥᱚᱱ ᱜᱮ DPI ᱜᱮ ᱠᱚᱢᱯᱤᱴᱮᱱᱴ ᱚᱛᱷᱚᱨᱤᱴᱤ᱾ ᱡᱮᱦᱮᱛᱩ ᱩᱱᱠᱤᱱ ᱫᱚ ᱪᱟᱹᱠᱨᱤᱭᱟᱹ ᱠᱟᱱᱟ ᱠᱤᱱ, ᱚᱵᱚᱞᱟ ᱠᱟᱱᱟ ᱠᱤᱱ, ᱩᱱᱠᱤᱱ ᱫᱚ ᱵᱟᱹᱠᱤᱱ ᱠᱚᱨᱟᱣᱟ, ᱩᱱᱠᱤᱱ ᱟᱞᱴᱤᱢᱮᱴᱞᱤ ᱠᱚᱱᱥᱟᱨᱱ ᱰᱤᱯᱟᱨᱴᱢᱮᱱᱴ ᱠᱤᱱ ᱵᱷᱮᱡᱟᱭᱟ, ᱮᱡᱩᱠᱮᱥᱚᱱ ᱰᱤᱯᱟᱨᱴᱢᱮᱱᱴ᱾ ᱚᱱᱟ ᱦᱩᱭᱩᱜ ᱠᱟᱱᱟ ᱠᱟᱛᱷᱟ᱾ ᱟᱫᱚ ᱚᱠᱚᱭ ᱠᱚ ᱛᱤᱱᱟᱹᱜ ᱜᱟᱱ ᱚᱠᱟ ᱞᱮᱠᱟ, ᱮᱱᱟᱝ ᱯᱩᱨᱱᱚ ᱵᱟᱹᱵᱩᱭ ᱢᱮᱱ ᱠᱮᱜᱼᱟ, ᱱᱚᱣᱟ ᱫᱚ ᱦᱩᱭᱩᱜ ᱠᱟᱱᱟ ᱥᱮᱱᱴᱨᱟᱞ ᱤᱭᱟᱹ ᱨᱮᱱᱟᱜ ᱠᱟᱛᱷᱟ ᱫᱚ ᱠᱟᱱ ᱜᱮᱭᱟ᱾ ᱱᱚᱣᱟ ᱫᱚ ᱥᱮᱱᱴᱨᱟᱞ ᱨᱮ ᱡᱮᱦᱮᱛᱩ ᱥᱚᱝᱵᱤᱫᱷᱟᱱ ᱨᱮ ᱚᱞ ᱟᱠᱟᱱᱟ, ᱛᱚ ᱩᱱᱤᱭᱟᱜ ᱥᱚᱝᱵᱤᱫᱷᱟᱱ ᱵᱚᱰᱤ ᱢᱤᱫᱴᱟᱝ ᱤᱭᱟᱹᱭᱟ᱾ ᱢᱮᱱᱠᱷᱟᱱ ᱚᱸᱰᱮ ᱡᱟᱦᱟᱸ ᱨᱤᱯᱳᱨᱴ ᱡᱟᱦᱟᱸᱭ ᱡᱤᱵᱚᱱ ᱨᱮ ᱫᱚᱦᱚ ᱟᱠᱟᱱᱟ, ᱤᱧ ᱴᱷᱮᱱ ᱢᱮᱱᱟᱜᱼᱟ, ᱚᱱᱟ ᱤᱧ ᱞᱮᱠᱟ ᱚᱸᱰᱮ competent authority DPI higher education and DPI mass education, school education, ᱚᱱᱟ ᱚᱞ ᱟᱠᱟᱱᱟ᱾ ᱟᱫᱚ ᱚᱱᱟ ᱦᱤᱥᱟᱹᱵ ᱛᱮ ᱚᱠᱚᱭ ᱫᱚ ᱢᱮᱱᱟ ᱚᱠᱟ ᱨᱮᱵᱚᱱ ᱮᱢᱮᱜᱼᱟ ᱱᱚᱣᱟ ᱰᱤᱢᱟᱱᱰ ᱠᱚ ᱮᱢᱟᱱ ᱛᱮᱢᱟᱱ, ᱡᱟᱦᱟᱸ ᱨᱮᱜᱮ ᱵᱚᱱ ᱮᱢ ᱨᱮᱦᱚᱸ ᱢᱤᱫᱴᱟᱝ ᱡᱟᱭᱜᱟ ᱨᱮ ᱪᱟᱞᱟᱜ ᱨᱮᱱᱟᱜ ᱠᱟᱛᱷᱟ, ᱵᱤᱠᱚᱡᱽ ᱟᱵᱚ ᱫᱤᱥᱚᱢ ᱨᱮᱫᱚ ᱨᱮᱥᱯᱚᱱᱥᱤᱵᱚᱞ ᱜᱚᱵᱷᱚᱨᱱᱢᱮᱱᱴ ᱥᱟᱥᱚᱱᱮ ᱡᱟᱹᱨᱤᱭᱮᱜᱼᱟ᱾ ᱡᱟᱦᱟᱸ ᱨᱮᱜᱮ ᱡᱩᱫᱤ ᱤᱧᱟᱹᱜ ᱰᱤᱯᱟᱨᱴᱢᱮᱱᱴ ᱵᱟᱝᱠᱷᱟᱱ ᱫᱚ ᱚᱱᱟ ᱠᱚᱱᱥᱟᱨᱱ ᱰᱤᱯᱟᱨᱴᱢᱮᱱᱴ ᱨᱮ ᱵᱷᱮᱡᱟ ᱨᱮᱱᱟᱜ ᱠᱟᱛᱷᱟ, ᱚᱱᱟ ᱡᱮᱦᱮᱛᱩ ᱵᱟᱠᱚ ᱠᱟᱹᱢᱤᱭᱟ, ᱟᱹᱰᱤᱜᱟᱱ ᱱᱚᱰᱮ ᱯᱷᱮᱠᱴᱚᱨ ᱮ ᱠᱟᱹᱢᱤ ᱠᱟᱱᱟ, ᱨᱟᱡᱽᱱᱤᱛᱤ ᱯᱷᱮᱠᱴᱚᱨ ᱮ ᱠᱟᱹᱢᱤ ᱠᱟᱱᱟ, ᱵᱤᱭᱩᱨᱳᱠᱨᱮᱴᱤᱠ ᱯᱷᱮᱠᱴᱚᱨ ᱮ ᱠᱟᱹᱢᱤ ᱠᱟᱱᱟ, ᱚᱱᱟ ᱠᱚᱫᱚ ᱪᱷᱟᱲᱚ᱾ ᱱᱚᱣᱟ ᱫᱚ ᱚᱱᱮ ᱡᱟᱦᱟᱸ ᱵᱤᱱ ᱢᱮᱱ ᱠᱮᱭᱟ, ᱟᱹᱰᱤᱜᱟᱱ ᱚᱱᱟ ᱛᱚᱸᱜᱮ ᱛᱮ ᱟᱹᱰᱤ ᱮᱴᱟᱜ ᱥᱮᱫᱟᱭ ᱵᱤᱱ ᱨᱚᱲ ᱤᱫᱤ ᱠᱮᱭᱟ, ᱚᱱᱟ ᱫᱚ ᱚᱱᱮ ᱞᱤᱝᱜᱩᱭᱤᱥᱴᱤᱠ ᱢᱟᱭᱱᱚᱨᱤᱴᱤ ᱥᱴᱮᱴᱟᱥ ᱜᱮ ᱫᱚᱦᱚᱭ ᱢᱟ, ᱤᱱᱟᱹ ᱫᱚ ᱢᱤᱫᱴᱟᱝ ᱟᱞᱜᱟ ᱥᱩᱡᱳᱜᱽ᱾ ᱪᱮᱠᱟᱛᱮ ᱚᱱᱟ ᱡᱩᱫᱤ ᱥᱴᱮᱴᱟᱥ ᱵᱚᱱ ᱧᱟᱢᱟ, ᱤᱢᱤᱰᱤᱭᱮᱴᱞᱤ ᱟᱵᱚᱣᱟᱜ ᱢᱤᱫᱴᱟᱝ ᱪᱮᱫ ᱦᱩᱭᱩᱜᱼᱟ? 1730 ᱡᱚᱱ ᱢᱟᱥᱴᱚᱨ ᱪᱟᱹᱠᱨᱤ ᱤᱢᱤᱰᱤᱭᱮᱴᱞᱤ ᱧᱟᱢᱚᱜᱼᱟ᱾ ᱚᱱᱟ ᱫᱚ ᱦᱩᱭᱩᱜ ᱠᱟᱱᱟ ᱥᱚᱨᱠᱟᱨᱟᱜ ᱱᱤᱡᱮᱨᱟᱜ ᱥᱟᱨᱵᱷᱮ ᱨᱤᱯᱳᱨᱴ ᱨᱮᱜᱮ ᱚᱞ ᱟᱠᱟᱱᱟ ᱡᱮ 1703 ᱱᱚᱢᱵᱚᱨ ᱥᱠᱩᱞ ᱨᱮ, ᱢᱟᱱᱮ ᱩᱲᱤᱥᱥᱟ ᱵᱷᱤᱛᱨᱤ ᱨᱮ ᱡᱮ ᱢᱳᱨ ᱫᱮᱱ 20 ᱥᱴᱩᱰᱮᱱᱴ ᱦᱩᱭᱩᱜ ᱠᱟᱱᱟ ᱥᱟᱱᱛᱟᱞ ᱥᱴᱩᱰᱮᱱᱴ ᱢᱮᱱᱟᱜ ᱠᱚᱣᱟ ᱢᱮᱱᱛᱮ ᱟᱠᱚᱣᱟᱜ ᱨᱤᱯᱳᱨᱴ ᱨᱮ ᱢᱮᱱᱟᱜᱼᱟ᱾ ᱟᱨ ᱡᱟᱦᱟᱸ ᱨᱮ ᱢᱤᱫᱴᱟᱝ ᱥᱠᱩᱞ ᱨᱮ 20 ᱦᱚᱲ ᱠᱷᱚᱱ ᱵᱤᱥᱛᱤ ᱥᱟᱱᱛᱟᱲ ᱢᱮᱱᱟᱜ ᱠᱚᱣᱟ, ᱚᱸᱰᱮ ᱢᱤᱫᱴᱟᱝ ᱥᱟᱱᱛᱟᱲ ᱴᱤᱪᱟᱨ ᱵᱟᱦᱟᱞ ᱨᱮᱭᱟᱜ ᱢᱤᱫᱴᱟᱝ ᱥᱚᱨᱠᱟᱨᱤ ᱢᱤᱫᱴᱟᱝ ᱚᱱᱟ ᱨᱤᱯᱳᱨᱴ ᱨᱮᱜᱮ ᱢᱤᱫᱴᱟᱝ ᱨᱮᱠᱚᱢᱮᱱᱰᱮᱥᱚᱱ ᱮᱢ ᱟᱠᱟᱫ᱾ ᱮᱱᱠᱷᱟᱱ ᱞᱤᱝᱜᱩᱭᱤᱥᱴᱤᱠ ᱢᱟᱭᱱᱚᱨᱤᱴᱤ ᱥᱴᱮᱴᱟᱥ ᱧᱟᱢ ᱞᱮᱠᱷᱟᱱ ᱤᱢᱤᱰᱤᱭᱮᱴ ᱦᱩᱭᱩᱜᱼᱟ᱾ ᱟᱨ ᱠᱚᱞᱮᱡᱽ ᱨᱮᱦᱚᱸ ᱢᱤᱫᱴᱟᱝ ᱢᱟᱥᱴᱟᱨ ᱦᱩᱭᱩᱜᱼᱟ, ᱚᱱᱟ ᱵᱮᱱᱤᱯᱷᱤᱴ ᱢᱤᱫᱴᱟᱝ ᱢᱟᱲᱟᱝ ᱵᱚᱱ ᱤᱭᱟᱹᱭ ᱢᱟ, ᱮᱱᱠᱷᱟᱱ ᱫᱚ ᱦᱟᱱᱟ ᱞᱤᱝᱜᱩᱭᱤᱥᱴᱤᱠ ᱪᱮᱫ ᱢᱤᱫᱴᱟᱝ ᱥᱮᱠᱮᱱᱰ ᱞᱮᱝᱜᱩᱭᱮᱡᱽ ᱫᱚ ᱛᱟᱭᱚᱢ ᱧᱚᱜᱚᱜ ᱢᱟ᱾ ᱟᱨ ᱢᱤᱫᱴᱟᱝ ᱡᱟᱦᱟᱸ ᱱᱟᱦᱟᱜ ᱱᱤᱛᱚᱝ ᱦᱟᱹᱱᱤ ᱥᱤᱝᱨᱟᱹᱭ ᱵᱟᱹᱵᱩ ᱢᱮᱱ ᱠᱮᱫ ᱛᱮ, ᱫᱩᱲᱩᱵ ᱛᱤᱸᱜᱩᱱ ᱴᱷᱟᱶ, ᱨᱚᱜᱷᱩ ᱵᱟᱹᱵᱩ ᱦᱚᱸ ᱚᱱᱟ ᱠᱟᱛᱷᱟᱭ ᱢᱮᱱ ᱠᱮᱫᱟ, ᱫᱩᱲᱩᱵ ᱛᱤᱸᱜᱩᱱ ᱴᱷᱟᱶ ᱢᱟ ᱱᱟᱦᱟᱜ ᱴᱷᱟᱹᱣᱠᱟᱹᱭ ᱯᱮ᱾ ᱪᱳᱭᱛᱚᱱ ᱯᱨᱚᱥᱟᱫᱽ ᱢᱟᱹᱡᱷᱤ ᱜᱚᱢᱠᱮ, ᱟᱹᱰᱤ ᱥᱟᱨᱦᱟᱣ᱾ ᱛᱚ ᱱᱚᱜᱼᱚ ᱱᱚᱝᱠᱟᱱᱟᱜ ᱩᱫᱽᱜᱟᱹᱣ ᱠᱚ ᱡᱩᱫᱤ ᱞᱮ ᱧᱟᱢᱟ ᱱᱚᱣᱟ ᱚᱞᱪᱤᱠᱤ ᱞᱟᱹᱜᱤᱫ, ᱵᱟᱝᱠᱷᱟᱱ ᱵᱷᱟᱥᱟ ᱥᱟᱶᱦᱮᱫ ᱞᱟᱹᱜᱤᱫ, ᱮᱸᱰᱮᱠᱷᱟᱱ ᱱᱚᱣᱟ ᱮᱰᱩᱠᱮᱥᱚᱱ ᱰᱤᱯᱟᱨᱴᱢᱮᱱᱴ ᱨᱮ ᱡᱟᱦᱟᱸ ᱛᱤᱱ ᱨᱮ ᱚᱱᱮ ᱞᱮᱝᱜᱩᱭᱮᱡᱽ ᱥᱟᱨᱵᱷᱮ ᱟᱨ ᱵᱟᱠᱷᱟᱱ ᱜᱤᱫᱽᱨᱟᱹᱣᱟᱜ ᱢᱟᱱᱮ ᱢᱤᱰᱤᱭᱟᱢ ᱚᱯᱷ ᱤᱱᱥᱴᱨᱟᱠᱥᱚᱱ ᱥᱟᱨᱵᱷᱮ ᱦᱤᱡᱩᱜ ᱫᱚ, ᱩᱱ ᱡᱚᱠᱷᱟᱜ ᱫᱚ ᱵᱟᱨᱭᱟ ᱜᱮ ᱞᱮᱝᱜᱩᱭᱮᱡᱽ ᱛᱟᱦᱮᱱᱟ ᱵᱮᱱᱤᱯᱷᱤᱴ᱾ ᱢᱤᱫᱴᱮᱱ ᱦᱩᱭᱩᱜ ᱠᱟᱱᱟ ᱯᱨᱚᱵᱷᱤᱱᱥᱤᱭᱟᱞ ᱞᱮᱝᱜᱩᱭᱮᱡᱽ ᱡᱟᱦᱟᱸ ᱛᱟᱠᱚ, ᱚᱱᱟ᱾ ᱟᱨ ᱫᱚᱥᱟᱨ ᱦᱩᱭᱩᱜ ᱠᱟᱱᱟ ᱢᱟᱭᱱᱚᱨᱤᱴᱤ ᱞᱮᱝᱜᱩᱭᱮᱡᱽ᱾ ᱟᱫᱚ ᱢᱟᱭᱱᱚᱨᱤᱴᱤ ᱞᱮᱝᱜᱩᱭᱮᱡᱽ ᱨᱮᱫᱚ ᱫᱤᱱ ᱥᱟᱨᱟ ᱟᱞᱮ ᱥᱚᱨᱵᱷᱮ ᱨᱤᱯᱳᱨᱴ ᱠᱚ ᱠᱚᱭ ᱞᱮᱭᱟ ᱡᱮ ᱢᱟᱭᱱᱚᱨᱤᱴᱤ ᱥᱴᱮᱴᱟᱥ ᱨᱮᱱ ᱛᱤᱱᱟᱹᱜ ᱜᱤᱫᱽᱨᱟᱹ ᱢᱮᱱᱟᱜ ᱠᱚᱣᱟ, ᱩᱨᱫᱩ ᱨᱮ, ᱵᱟᱠᱷᱟᱱ ᱩᱨᱫᱩ ᱵᱷᱤᱛᱤᱨ ᱡᱟᱦᱟᱸ ᱢᱟᱭᱱᱚᱨᱤᱴᱤ ᱢᱮᱱᱟᱜ ᱠᱚᱣᱟ ᱩᱱᱠᱩ ᱛᱤᱱᱟᱹᱜ ᱢᱮᱱᱟᱜ ᱠᱚᱣᱟ, ᱵᱮᱝᱜᱚᱞᱤ ᱨᱮ ᱛᱤᱱᱟᱹᱜ ᱢᱮᱱᱟᱜ ᱠᱚᱣᱟ, ᱛᱮᱞᱜᱩ ᱨᱮ ᱛᱤᱱᱟᱹᱜ ᱢᱮᱱᱟᱜ ᱠᱚᱣᱟ᱾ ᱟᱫᱚ ᱚᱸᱰᱮ ᱫᱚ ᱥᱟᱱᱛᱟᱲᱤ ᱫᱚ ᱵᱟᱝ ᱛᱟᱦᱮᱱ ᱠᱟᱱᱟ, ᱡᱮᱦᱮᱛᱩ ᱚᱱᱟ ᱢᱟᱭᱱᱚᱨᱤᱴᱤ ᱥᱴᱮᱴᱟᱥ ᱨᱮᱭᱟᱜ ᱪᱮᱫ ᱦᱚᱸ ᱚᱸᱰᱮ ᱜᱚᱵᱷᱢᱮᱱᱴ ᱚᱠᱟ ᱯᱚᱫᱚᱠᱷᱮᱯ ᱦᱚᱸ ᱵᱟᱭ ᱦᱟᱛᱟᱣ ᱟᱠᱟᱫ ᱠᱷᱟᱹᱛᱤᱨ ᱚᱱᱟ ᱥᱚᱨᱵᱷᱮ ᱨᱮ ᱟᱞᱮ ᱥᱚᱨᱵᱷᱮ ᱨᱤᱯᱳᱨᱴ ᱵᱟᱞᱮ ᱮᱢ ᱮᱫᱟ᱾ ᱟᱨ ᱡᱟᱦᱟᱸ ᱢᱟᱭᱱᱚᱨᱤᱴᱤ ᱥᱚᱨᱵᱷᱮ ᱨᱤᱯᱳᱨᱴ ᱮᱢᱚᱜᱚᱜᱼᱟ, ᱚᱱᱟᱛᱮ ᱜᱤᱫᱽᱨᱟᱹ ᱮᱰᱩᱠᱮᱥᱚᱱ ᱨᱮ ᱵᱮᱱᱤᱯᱷᱤᱴ ᱠᱚ ᱧᱟᱢᱟ, ᱢᱤᱰᱤᱭᱟᱢ ᱠᱚ ᱧᱟᱢᱟ, ᱯᱚᱛᱚᱵ ᱠᱚ ᱧᱟᱢᱟ, ᱟᱨ ᱚᱱᱟ ᱨᱮ ᱵᱟᱡᱮᱴ ᱜᱚᱵᱷᱢᱮᱱᱴ ᱮ ᱵᱮᱱᱟᱣᱟ᱾ ᱟᱨ ᱥᱮᱠᱮᱱᱰ ᱞᱮᱝᱜᱩᱭᱮᱡᱽ ᱥᱚᱨᱵᱷᱮ ᱨᱮᱢᱟ ᱤᱧᱟᱹᱜ ᱵᱟᱰᱟᱭ ᱵᱷᱤᱛᱤᱨ ᱨᱮ ᱱᱤᱛᱚᱜ ᱯᱨᱟᱭᱢᱟᱨᱤ ᱞᱮᱵᱮᱞ ᱨᱮ ᱡᱟᱦᱟᱸ ᱛᱤᱱᱟᱹᱜ ᱜᱮ ᱥᱚᱨᱵᱷᱮ ᱨᱤᱯᱳᱨᱴ ᱡᱟᱦᱟᱸ ᱛᱤᱱᱟᱹᱜ ᱦᱤᱡᱩᱜ ᱠᱟᱱᱟ, ᱟᱞᱮ ᱴᱷᱮᱱ ᱫᱚ ᱚᱱᱟ ᱫᱚ ᱵᱟᱝ ᱥᱚᱫᱚᱨ ᱟᱠᱟᱱᱟ᱾ ᱚᱱᱟ ᱫᱚ ᱦᱚᱭᱛᱳ ᱜᱚᱵᱷᱢᱮᱱᱴ ᱞᱮᱵᱮᱞ ᱨᱮ ᱦᱤᱡᱩᱜᱼᱟ, ᱮᱱᱠᱷᱟᱱ ᱜᱤᱫᱽᱨᱟᱹ ᱟᱨ ᱢᱟᱥᱴᱟᱨᱟᱜ ᱵᱮᱱᱤᱯᱷᱤᱴ ᱫᱚ ᱚᱱᱟ ᱨᱮᱫᱚ, ᱟᱨ ᱵᱟᱠᱷᱟᱱ ᱡᱟᱹᱛᱤ ᱨᱮᱭᱟᱜ ᱪᱮᱫ ᱦᱚᱸ ᱵᱟᱝ ᱦᱩᱭᱩᱜᱼᱟ᱾ ᱥᱮᱨᱢᱟ ᱠᱮ ᱥᱮᱨᱢᱟ ᱜᱮ ᱟᱞᱮ ᱚᱱᱟ ᱢᱟᱭᱱᱚᱨᱤᱴᱤ ᱨᱤᱯᱳᱨᱴ ᱫᱚᱠᱚ ᱠᱚᱭ ᱞᱮᱭᱟ, ᱤᱧ ᱚᱱᱟᱧ ᱵᱟᱲᱟᱭ ᱟᱠᱟᱫᱼᱟ᱾ ᱟᱫᱚ ᱚᱱᱟ ᱠᱷᱟᱹᱛᱤᱨ ᱤᱧ ᱵᱟᱲᱟᱭᱟ ᱡᱮ ᱢᱟᱭᱱᱚᱨᱤᱴᱤ ᱠᱷᱟᱱ ᱫᱚ ᱟᱵᱚ ᱡᱟᱹᱛᱤ ᱨᱮᱱ ᱜᱤᱫᱽᱨᱟᱹ ᱠᱚ ᱟᱨ ᱥᱟᱱᱟᱢ ᱠᱚᱵᱚᱱ ᱱᱟᱯᱟᱭᱚᱜᱼᱟ᱾ ᱢᱟ᱾ ᱟᱫᱚ ᱚᱱᱟ ᱴᱚᱯᱤᱠ ᱨᱮ ᱵᱮᱥ ᱵᱮᱱ ᱜᱟᱞᱢᱟᱨᱟᱣ ᱞᱮᱫ ᱛᱟᱵᱚᱱᱟ᱾ ᱟᱫᱚ ᱱᱤᱛᱚᱜ ᱡᱟᱦᱟᱸᱧ ᱩᱭᱦᱟᱹᱨᱮᱜᱼᱟ, ᱟᱵᱚ ᱜᱟᱞᱢᱟᱨᱟᱣ ᱨᱮᱱᱟᱜ ᱯᱚᱨᱤᱵᱮᱥ, ᱟᱸᱡᱚᱢ ᱨᱮᱱᱟᱜ ᱯᱚᱨᱤᱵᱮᱥ ᱠᱟᱹᱴᱤᱡ ᱯᱟᱨᱚᱢ ᱟᱠᱟᱱᱟ᱾ ᱟᱫᱚ ᱩᱱᱟᱹᱝ ᱫᱚ ᱵᱟᱹᱧ ᱢᱮᱱ ᱛᱟᱵᱚᱱᱟ, ᱠᱟᱹᱴᱤᱡ ᱠᱷᱟᱴᱚ ᱫᱷᱟᱨᱟ ᱜᱤᱧ ᱢᱮᱱᱟ ᱱᱟᱦᱟᱜ᱾ ᱤᱧ ᱫᱚ ᱚᱱᱟ ᱵᱚᱞ ᱮᱱᱮᱡ ᱠᱟᱛᱷᱟᱧ ᱢᱮᱱ ᱛᱟᱵᱚᱱᱟ᱾ ᱡᱟᱦᱟᱸᱭ ᱯᱷᱩᱴᱵᱚᱞ ᱮᱱᱮᱡ ᱨᱮ ᱡᱟᱦᱟᱸᱭ ᱠᱚ ᱜᱳᱞᱟ, ᱩᱱᱠᱩ ᱜᱮ ᱦᱚᱲ ᱫᱚᱠᱚ ᱪᱤᱱᱦᱟᱹᱣ ᱠᱚᱣᱟ᱾ ᱡᱟᱦᱟᱸᱭ ᱯᱟᱹᱪᱷᱞᱟᱹ ᱞᱟᱭᱤᱱ ᱨᱮ ᱢᱮᱱᱟᱜ ᱠᱚᱣᱟ ᱥᱮ ᱰᱤᱯᱷᱮᱱᱥ ᱯᱞᱮᱭᱟᱨ, ᱩᱱᱠᱩ ᱫᱚ ᱦᱚᱲ ᱫᱚ ᱵᱟᱠᱚ ᱪᱤᱱᱦᱟᱹᱣ ᱠᱚᱣᱟ᱾ ᱰᱤᱯᱷᱮᱱᱥ ᱯᱞᱮᱭᱟᱨ ᱫᱚ ᱯᱷᱚᱨᱣᱟᱨᱰ ᱯᱞᱮᱭᱟᱨ ᱵᱚᱞ ᱠᱚ ᱡᱚᱜᱟᱣ ᱟᱠᱚᱣᱟ ᱟᱨ ᱩᱱᱠᱩ ᱜᱮ ᱜᱳᱞ ᱟᱠᱚ᱾ ᱢᱮᱱ ᱨᱮᱱᱟᱜ ᱠᱟᱨᱚᱱ ᱫᱚ ᱱᱚᱣᱟ ᱠᱟᱱᱟ, ᱟᱵᱚ ᱡᱟᱦᱟᱸᱭ ᱡᱟᱦᱟᱸᱭ ᱢᱮᱱᱟᱜ ᱵᱚᱱᱟ ᱱᱟᱦᱟᱜ ᱟᱵᱚᱨᱮᱱ ᱯᱷᱚᱨᱣᱟᱨᱰ ᱯᱞᱮᱭᱟᱨ ᱥᱟᱱᱛᱟᱲ ᱥᱚᱢᱟᱡᱽ ᱨᱮᱱ, ᱩᱱᱠᱩ ᱠᱟᱹᱴᱤᱡ ᱵᱚᱞ ᱵᱮᱥ ᱵᱚᱱ ᱡᱚᱜᱟᱣ ᱟᱠᱚᱣᱟ ᱟᱨ ᱩᱱᱠᱩ ᱵᱚᱱ ᱜᱳᱞ ᱦᱚᱪᱚ ᱠᱚᱣᱟ᱾ ᱱᱚᱣᱟ ᱫᱚ ᱫᱚᱞᱚᱜᱚᱛᱚ ᱠᱟᱹᱢᱤ ᱠᱟᱱᱟ, ᱴᱤᱢ ᱨᱮᱱᱟᱜ ᱠᱟᱹᱢᱤ ᱠᱟᱱᱟ᱾ ᱟᱨ ᱴᱤᱢ ᱡᱩᱫᱤ ᱵᱮᱥ ᱵᱟᱝ ᱦᱩᱭᱩᱜᱼᱟ, ᱮᱱᱠᱷᱟᱱ ᱫᱚ ᱵᱟᱵᱚᱱ ᱜᱳᱞ ᱫᱟᱲᱮᱭᱟᱜᱼᱟ, ᱟᱵᱚ ᱡᱟᱦᱟᱸ ᱛᱤᱱᱟᱹᱜ ᱵᱮᱥ ᱯᱞᱮᱭᱟᱨ ᱜᱮᱵᱚᱱ ᱛᱟᱦᱮᱱ᱾ ᱱᱚᱣᱟ ᱢᱤᱫᱴᱮᱱ ᱠᱟᱛᱷᱟ᱾ ᱟᱨ ᱢᱤᱫᱴᱮᱱ ᱠᱟᱛᱷᱟᱧ ᱢᱮᱱᱟ, ᱡᱟᱦᱟᱸᱭ ᱱᱟᱦᱟᱜ ᱥᱮᱢᱤ ᱯᱷᱟᱭᱱᱮᱞ ᱮ ᱫᱟᱲᱮᱭ ᱠᱟᱱ ᱛᱟᱵᱚᱱᱟ, ᱩᱱᱤ ᱫᱚ ᱱᱟᱦᱟᱜ ᱯᱷᱟᱭᱱᱮᱞ ᱨᱮ ᱱᱤᱦᱟᱹᱛᱤ ᱫᱟᱲᱮ ᱫᱟᱲᱮᱭᱟᱜᱼᱟᱭ᱾ ᱟᱫᱚ ᱩᱱᱤ ᱡᱟᱦᱟᱸᱭ ᱥᱮᱢᱤ ᱯᱷᱟᱭᱱᱮᱞ ᱠᱷᱚᱱ ᱱᱟᱦᱟᱜ ᱯᱷᱟᱭᱱᱮᱞ ᱮ ᱨᱟᱠᱟᱵ ᱮᱱᱟ, ᱩᱱᱤ ᱟᱵᱚ ᱟᱠᱚᱴ ᱛᱮ ᱦᱩᱭ ᱟᱵᱚᱱᱟ, ᱵᱟᱠᱷᱟᱱ ᱵᱟᱝ ᱜᱟᱱᱚᱜᱼᱟ᱾ National education policy ᱡᱟᱦᱟᱸ ᱢᱟᱱᱩᱣᱟᱞ ᱱᱟᱦᱟᱜ ᱯᱨᱚᱛᱤᱠ ᱵᱟᱹᱧ ᱞᱟᱹᱭᱮᱫ ᱛᱟᱦᱮᱸ ᱫᱚ, ᱚᱱᱟ ᱢᱟᱱᱩᱣᱟᱞ ᱥᱟᱱᱛᱟᱲᱤ ᱵᱷᱟᱥᱟ ᱞᱟᱹᱜᱤᱫ ᱫᱮᱵᱽᱱᱟᱜᱚᱨᱤ ᱞᱤᱯᱤ ᱛᱮ ᱪᱷᱟᱯᱟ ᱟᱠᱟᱱᱟ᱾ ᱱᱚᱣᱟ ᱫᱚ ᱮᱯᱨᱤᱞ ᱢᱟᱥ ᱨᱮ ᱩᱪᱷᱟᱹᱱ ᱟᱠᱟᱱᱟ᱾ ᱟᱹᱰᱤᱜᱟᱱ ᱦᱚᱲ ᱵᱟᱵᱚᱱ ᱧᱮᱞ ᱟᱠᱟᱫᱼᱟ, ᱚᱱᱟ ᱧᱮᱞ ᱢᱟ ᱮᱢᱟᱱ ᱢᱟ᱾ ᱟᱫᱚ ᱱᱤᱛᱚᱜ ᱚᱱᱟ ᱢᱟᱱᱩᱣᱟᱞ ᱡᱩᱫᱤ ᱥᱟᱱᱛᱟᱲᱤ ᱵᱷᱟᱥᱟ ᱞᱟᱹᱜᱤᱫ ᱫᱮᱵᱽᱱᱟᱜᱚᱨᱤ ᱪᱷᱟᱯᱟᱭᱮᱱᱟ, ᱮᱱᱠᱷᱟᱱ ᱡᱟᱦᱟᱸ ᱦᱤᱞᱳᱜ ᱴᱮᱠᱥᱴ ᱵᱩᱠ CBSE, ICSE ᱠᱚᱨᱮ ᱥᱟᱱᱛᱟᱲᱤ ᱞᱟᱹᱜᱤᱫ ᱫᱮᱵᱽᱱᱟᱜᱚᱨᱤ ᱪᱷᱟᱯᱟ ᱨᱮᱱᱟᱜ ᱟᱹᱰᱤᱜᱟᱱ ᱥᱚᱢᱵᱷᱟᱵᱚᱱᱟ ᱢᱮᱱᱟᱜᱼᱟ᱾ ᱱᱚᱣᱟ ᱪᱮᱫ ᱵᱚᱱ ᱪᱤᱠᱟᱹᱭᱟ? ᱤᱧ ᱫᱚ ᱵᱟᱹᱧ ᱢᱮᱱᱟ, ᱡᱚᱛᱚ ᱦᱚᱲ ᱜᱮ ᱟᱵᱚ ᱟᱵᱚᱣᱟᱜ ᱥᱟᱡᱮᱥᱚᱱ ᱵᱚᱱ ᱮᱢ ᱛᱟᱵᱚᱱᱟ᱾ 8 ᱱᱚᱢᱵᱚᱨ ᱨᱮ ᱚᱱᱟ ᱫᱚᱦᱚ ᱟᱠᱟᱱᱟ ᱢᱚᱱᱮ ᱛᱚ᱾ ᱴᱷᱤᱠ ᱜᱮᱭᱟ᱾ ᱴᱷᱤᱠ ᱜᱮᱭᱟ, ᱚᱱᱟ ᱵᱮᱥ ᱞᱮᱠᱟ ᱟᱵᱚ ᱵᱚᱱ ᱪᱮᱥᱴᱟᱭᱟ, ᱪᱮᱫ ᱞᱮᱠᱟ ᱠᱟᱹᱢᱤ ᱦᱩᱭᱩᱜᱼᱟ, ᱮᱢᱟᱱ ᱦᱩᱭᱩᱜᱼᱟ, ᱚᱱᱟ ᱢᱤᱫᱴᱮᱱ ᱠᱟᱛᱷᱟ᱾ ᱟᱨ ᱱᱤᱛᱚᱜ ᱡᱟᱦᱟᱸ ᱡᱟᱭᱜᱟ ᱠᱟᱛᱷᱟ ᱚᱨᱡᱩᱱ ᱯᱨᱚᱯᱳᱡᱟᱞ ᱮᱢ ᱮᱱᱟ, ᱱᱚᱣᱟ ᱤᱫᱤ ᱠᱟᱛᱮ ᱟᱵᱚ ᱰᱤᱴᱮᱞ ᱜᱟᱞᱢᱟᱨᱟᱣ ᱦᱩᱭ ᱟᱵᱚᱱᱟ᱾ ᱡᱟᱦᱟᱸ ᱨᱮᱡᱩᱞᱩᱥᱚᱱ ᱡᱟᱦᱟᱸ 10ᱴᱤ ᱢᱮᱱᱟᱜᱼᱟ, ᱟᱨ ᱢᱤᱫᱴᱟᱝ ᱯᱚᱭᱮᱱᱴ ᱵᱚᱱ ᱟᱲᱟᱜ ᱤᱧᱟᱹᱜ ᱵᱷᱟᱹᱵᱤ ᱫᱚ, ᱡᱮᱢᱚᱱ 2025 ᱨᱮ ᱡᱚᱥ ᱚᱞᱪᱤᱠᱤ ᱞᱟᱹᱜᱤᱫ ᱡᱟᱦᱟᱸ ᱠᱟᱨᱡᱚᱠᱨᱚᱢ ᱦᱩᱭᱩᱜ ᱠᱟᱱᱟ, ᱚᱱᱟ ᱞᱟᱹᱜᱤᱫ ᱟᱵᱚ ᱠᱤᱪᱷᱤ ᱠᱟᱹᱢᱤ ᱦᱩᱭ ᱟᱵᱚᱱᱟ᱾ ᱛᱮᱦᱮᱧ ᱟᱹᱰᱤᱜᱟᱱ ᱠᱟᱛᱷᱟ ᱠᱚ ᱢᱮᱱ ᱠᱮᱫ ᱜᱮᱭᱟ᱾ ᱟᱫᱚ ᱱᱚᱣᱟ ᱫᱚ ᱱᱚᱝᱠᱟᱧ ᱢᱮᱱᱟ, ᱡᱚᱥ ᱚᱞᱪᱤᱠᱤ ᱜᱮᱞᱮ ᱵᱤᱞᱤ ᱞᱟᱹᱜᱤᱫ ᱠᱷᱟᱱ ᱫᱚ ᱟᱵᱚ ᱱᱤᱡᱮ ᱟᱵᱚ ᱚᱲᱟᱜ ᱨᱮᱜᱮ ᱟᱵᱚᱨᱮᱱ ᱯᱷᱮᱢᱤᱞᱤ ᱢᱮᱢᱵᱟᱨ ᱪᱮᱫ ᱦᱩᱭ ᱟᱵᱚᱱᱟ᱾ ᱟᱵᱚ ᱱᱤᱡᱮ ᱛᱮᱜᱮ ᱟᱵᱚ ᱚᱲᱟᱜ ᱨᱮᱱ ᱯᱷᱮᱢᱤᱞᱤ ᱢᱮᱢᱵᱟᱨ ᱪᱮᱫ ᱦᱚᱪᱚ ᱦᱩᱭ ᱟᱵᱚᱱᱟ᱾ ᱡᱮᱢᱚᱱ ᱱᱟ, ᱤᱧ ᱥᱟᱱᱛᱟᱲᱤ ᱛᱮ ᱢᱮᱴᱨᱤᱠ ᱤᱧ ᱮᱢ ᱟᱠᱟᱫᱼᱟ, ᱤᱧ ᱵᱟᱹᱦᱩ ᱦᱚᱸ ᱥᱟᱱᱛᱟᱲᱤ ᱛᱮ ᱢᱮᱴᱨᱤᱠ ᱮ ᱮᱢ ᱟᱠᱟᱫᱼᱟᱭ᱾ ᱟᱹᱞᱤᱧ ᱨᱮᱱ ᱵᱟᱨᱭᱟ ᱜᱤᱫᱽᱨᱟᱹ, ᱢᱤᱫᱴᱮᱱ ᱵᱤᱴᱮᱠ ᱚᱞ ᱠᱟᱛᱮ ᱩᱱᱤ ᱦᱚᱸ ᱥᱟᱱᱛᱟᱲᱤ ᱛᱮ ᱯᱟᱥ ᱟᱠᱟᱫᱼᱟᱭ, ᱟᱨ ᱦᱩᱰᱤᱧ ᱜᱤᱫᱽᱨᱟᱹ ᱦᱚᱸ ᱥᱟᱱᱛᱤᱱᱤᱠᱮᱛᱚᱱ ᱨᱮ ᱚᱞᱚᱜ ᱠᱟᱱᱟᱭ, ᱩᱱᱤ ᱦᱚᱸ ᱯᱤᱡᱤ ᱟᱭ᱾ ᱮᱱᱠᱷᱟᱱ ᱡᱚᱥ ᱚᱞᱪᱤᱠᱤ ᱫᱚ ᱟᱞᱮ ᱯᱷᱮᱢᱤᱞᱤ ᱨᱮ ᱜᱮᱞᱮ ᱵᱤᱞᱤ ᱦᱩᱭ ᱟᱠᱟᱱᱟ᱾ ᱟᱫᱚ ᱤᱧ ᱚᱠᱚᱭ ᱦᱚᱸ ᱵᱟᱹᱧ ᱠᱩᱥᱪᱮᱱ ᱯᱮ ᱛᱟᱵᱚᱱᱟ, ᱟᱯᱮᱭᱟᱜ ᱯᱷᱮᱢᱤᱞᱤ ᱨᱮ ᱡᱚᱥ ᱚᱞᱪᱤᱠᱤ ᱜᱮᱞᱮ ᱵᱤᱞᱤ ᱦᱩᱭ ᱟᱠᱟᱱᱟ ᱥᱮ ᱵᱟᱝᱟ, ᱟᱯᱮ ᱜᱮ ᱞᱟᱹᱭ ᱛᱟᱵᱚᱱ ᱯᱮ᱾ ᱱᱚᱣᱟ ᱢᱤᱫᱴᱟᱝ ᱯᱚᱭᱮᱱᱴ ᱟᱨᱤᱧ ᱢᱮᱱ ᱧᱚᱜᱟ, ᱟᱵᱚ ᱱᱚᱰᱮ ᱟᱭᱥᱟ ᱳᱰᱤᱥᱟ ᱨᱮᱱ ᱡᱟᱦᱟᱸ ᱛᱤᱱᱟᱹᱜ ᱠᱚᱨᱢᱚᱠᱚᱨᱛᱟ ᱢᱮᱱᱟᱜ ᱵᱚᱱᱟ, ᱟᱵᱚ ᱯᱨᱮᱥᱤᱰᱮᱱᱴ ᱥᱮᱠᱨᱮᱴᱟᱨᱤ ᱠᱷᱚᱱ ᱮᱦᱚᱵ ᱠᱟᱛᱮ ᱮᱵᱤ ᱢᱮᱢᱵᱟᱨ ᱫᱷᱟᱹᱵᱤᱡ ᱟᱵᱚ ᱜᱮ ᱢᱟᱲᱟᱝ ᱟᱵᱚ ᱚᱲᱟᱜ ᱨᱮ ᱜᱤᱫᱽᱨᱟᱹ ᱯᱤᱫᱽᱨᱟᱹ ᱡᱚᱛᱚ ᱦᱚᱲ ᱚᱞᱪᱤᱠᱤ ᱵᱚᱱ ᱪᱮᱫ ᱦᱚᱪᱚ ᱠᱚᱣᱟ᱾ ᱟᱨ ᱱᱚᱣᱟ ᱥᱟᱡᱮᱥᱚᱱ, ᱱᱚᱣᱟ ᱥᱩᱛᱨᱚ ᱡᱚᱛᱚ ᱜᱟᱶᱛᱟ ᱥᱮᱢᱞᱮᱫ ᱤᱫᱤ ᱦᱩᱭᱩᱜᱼᱟ, ᱡᱮᱢᱚᱱ ᱟᱠᱚ ᱡᱟᱦᱟᱸ ᱛᱤᱱᱟᱹᱜ ᱢᱮᱢᱵᱟᱨ ᱢᱮᱱᱟᱜ ᱠᱚᱣᱟ, ᱟᱠᱚ ᱡᱚᱛᱚ ᱦᱚᱲ ᱚᱞᱪᱤᱠᱤ ᱠᱚ ᱪᱮᱫᱚᱜ ᱢᱟ, ᱛᱚᱵᱮᱱᱟ ᱡᱚᱥ ᱚᱞᱪᱤᱠᱤ ᱫᱚ ᱜᱮᱞᱮ ᱵᱤᱞᱤ ᱦᱩᱭᱩᱜᱼᱟ᱾ ᱟᱫᱚ ᱵᱮᱥ ᱜᱮ ᱜᱟᱞᱢᱟᱨᱟᱣ ᱪᱟᱞᱟᱜ ᱠᱟᱱᱟ, ᱵᱮᱥᱤ ᱵᱟᱹᱧ ᱢᱮᱱᱟ, ᱟᱹᱞᱤᱧᱟᱜ ᱜᱟᱞᱢᱟᱨᱟᱣ ᱱᱚᱰᱮ ᱞᱤᱧ ᱛᱷᱩᱠᱟᱹᱢᱮᱜᱼᱟ᱾ ᱢᱟ ᱥᱟᱱᱟᱢ ᱠᱚ ᱥᱟᱨᱦᱟᱣ᱾ ᱟᱹᱰᱤ ᱥᱟᱨᱦᱟᱣ᱾ ᱛᱚ ᱡᱟᱦᱟᱱᱟᱜ ᱡᱩᱫᱤ ᱪᱮᱫ ᱠᱚ ᱢᱮᱱ ᱥᱟᱱᱟ ᱠᱷᱟᱱ᱾ ᱨᱮᱡᱩᱞᱩᱥᱚᱱ ᱟᱨ ᱮᱠᱟᱣᱩᱱᱴᱥ ᱵᱟᱫ ᱠᱟᱛᱮ ᱟᱨ ᱪᱮᱫ ᱠᱚ ᱢᱮᱱᱟᱜ ᱛᱟᱢᱟ ᱨᱚᱲ ᱠᱷᱟᱱ, ᱵᱟᱠᱷᱟᱱ ᱢᱟ ᱛᱮᱦᱮᱧᱟᱜ ᱱᱚᱣᱟ ᱫᱩᱯᱲᱩᱵ ᱫᱚᱵᱚ ᱛᱷᱩᱠᱟᱹᱢᱟ ᱟᱨ ᱠᱟᱞᱪᱟᱨ ᱠᱟᱹᱢᱤ ᱦᱚᱨᱟ ᱵᱚ ᱮᱦᱚᱵᱟ᱾ ᱢᱟ ᱛᱚᱵᱮ ᱛᱟᱦᱮᱸ ᱠᱟᱛᱮ ᱱᱚᱣᱟ ᱫᱚ ᱥᱟᱨᱦᱟᱣ ᱜᱚᱫ ᱠᱟᱜ ᱯᱮ᱾